ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱵᱟᱯ ᱨᱮ, ᱚᱠᱚᱭ ᱦᱚᱸ ᱵᱟᱠᱚ ᱧᱮᱞ ᱠᱟᱫᱤᱧᱟ ᱛᱚ? ᱵᱟᱠᱚ ᱧᱮᱞ ᱠᱟᱫᱤᱧᱟ ᱪᱮᱫ ᱪᱚᱝ, ᱚᱠᱚᱭ ᱦᱚᱸ ᱵᱟᱹᱧ ᱧᱮᱞ ᱧᱟᱢ ᱞᱮᱫ ᱠᱚᱫᱚ᱾ ᱡᱟᱦᱟᱸ ᱜᱚᱫ ᱟᱠᱟᱱ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ, ᱴᱟᱠᱩᱨᱩ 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 ᱴᱟᱠᱩ, ᱰᱟᱝᱜᱤ, ᱰᱟᱝᱜᱤ, ᱰᱟᱝᱜᱤ᱾ ᱪᱩᱢᱠᱤ ᱫᱚ ᱮᱠᱞᱟ ᱜᱮ ᱢᱮᱱᱟᱭᱟ ᱵᱟ? ᱦᱟᱯᱮ ᱱᱚᱣᱟ ᱛᱟᱠ ᱨᱮᱜᱤᱧ ᱥᱮᱱᱚᱜᱼᱟ ᱟᱨᱤᱧ ᱠᱟᱛᱷᱟᱭᱟ᱾ ᱛᱮᱦᱮᱧ ᱫᱚ ᱡᱷᱚᱛᱚ ᱠᱟᱛᱷᱟᱧ ᱞᱟᱹᱭ ᱪᱟᱵᱟ ᱩᱛᱟᱹᱨᱟᱭᱟ᱾ ᱦᱟᱯᱮᱧ ᱪᱟᱞᱟᱣ ᱞᱮᱱ ᱜᱮ᱾ ᱪᱩᱢᱠᱤ, ᱪᱮᱫ ᱮᱢ ᱫᱟᱞ ᱩᱛᱟᱹᱨᱤᱧᱟ ᱢᱮᱱᱛᱮ ᱥᱮ ᱪᱮᱫ? ᱟᱫᱚᱧ ᱵᱟᱹᱜᱤᱭᱟᱢᱟ᱾ ᱪᱮᱫ ᱮᱢ ᱦᱚᱴᱚᱨᱤᱧ ᱠᱟᱱᱟ ᱟᱫᱚ? ᱟᱫᱚ ᱦᱚᱦᱚ ᱵᱟᱹᱧ ᱤᱫᱤ ᱞᱮᱜᱼᱟ ᱥᱮ, ᱞᱟᱡᱟᱣ ᱫᱷᱟᱨᱟᱧ ᱵᱩᱡᱷᱟᱹᱣᱮᱜᱼᱟ, ᱚᱱᱟ ᱠᱷᱟᱹᱛᱤᱨ ᱠᱟᱹᱴᱤᱡ ᱤᱧ ᱦᱚᱴᱚᱨ ᱧᱚᱜ ᱠᱮᱫ ᱢᱮᱭᱟ᱾ ᱟᱫᱚᱢ ᱪᱮᱫ ᱮᱢ ᱠᱷᱟᱞ ᱮᱱᱟ ᱥᱮ ᱪᱮᱫ? ᱠᱷᱟᱞ ᱫᱚ ᱵᱟᱝᱟ᱾ ᱟᱫᱚ? ᱟᱫᱚ ᱵᱟᱹᱧ ᱵᱚᱛᱚᱨ ᱮᱱᱟ᱾ ᱵᱚᱛᱚᱨ ᱮᱱᱟᱢ? ᱟᱫᱚ? ᱟᱢᱮᱢ ᱞᱟᱹᱭᱮᱜᱼᱟ ᱪᱤᱞᱤ ᱚᱱᱠᱟ ᱫᱚᱭ ᱴᱷᱮᱞᱟᱭᱤᱧ ᱠᱟᱱᱟᱭ, ᱦᱳᱭ᱾ ᱜᱚᱦᱚᱲᱤᱧ ᱠᱟᱱᱟᱭ ᱵᱟ? ᱦᱳᱭ᱾ ᱟᱢ ᱵᱚᱣᱟᱜ ᱫᱚ ᱥᱟᱹᱨᱤ ᱛᱮᱜᱮᱢ ᱵᱚᱣᱟᱜ ᱨᱩᱸᱰᱟᱹ ᱠᱟᱱᱟ᱾ ᱵᱚᱣᱟᱜ ᱨᱩᱸᱰᱟᱹ ᱠᱟᱹᱱᱟᱹᱧ? ᱟᱫᱚ? ᱢᱟᱱᱮ ᱯᱩᱨᱟᱹ ᱨᱩᱸᱰᱟᱹᱢ ᱫᱚᱥ ᱩᱛᱟᱹᱨ ᱠᱤᱫᱤᱧᱟ᱾ ᱦᱮᱸ᱾ ᱪᱤᱞᱤ ᱟᱯᱮ ᱦᱚᱲᱢᱚ ᱨᱮᱢᱟ ᱠᱚᱞᱡᱟ ᱢᱟ ᱵᱟᱹᱱᱩᱜ ᱟᱱ ᱛᱟᱢᱟ᱾ ᱦᱮᱸ᱾ ᱦᱮᱸ, ᱫᱩᱣᱟᱹᱨ ᱛᱮ ᱵᱟᱹᱜᱤ ᱠᱟᱛᱮ, ᱦᱮᱸ᱾ ᱚᱱᱟ ᱡᱷᱟᱹᱱᱴᱤ ᱵᱷᱩᱜᱟᱹᱜ ᱛᱮᱢ ᱦᱤᱡᱩᱜ ᱠᱟᱱᱟ, ᱠᱟᱝᱜᱽᱨᱟ ᱥᱮᱫ ᱛᱮ᱾ ᱵᱷᱩᱜᱟᱹᱜ ᱛᱮ, ᱟᱫᱚ ᱵᱷᱟᱹᱵᱤᱭᱮᱜᱼᱟ, ᱟᱢ ᱵᱟᱵᱟ ᱯᱟᱞᱮ ᱦᱮᱱᱟᱭᱟ, ᱟᱫᱚ ᱵᱚᱛᱚᱨ ᱫᱷᱟᱨᱟᱭ ᱜᱤᱭᱟᱹᱧ ᱥᱮ᱾ ᱦᱮᱸ᱾ ᱩᱱᱟᱹᱜ ᱡᱩᱫᱤᱢ ᱵᱚᱛᱚᱨᱤᱧ ᱠᱟᱱᱟ, ᱦᱮᱸ᱾ ᱪᱮᱫ ᱠᱟᱛᱮ ᱟᱫᱚ ᱱᱚᱰᱮ ᱫᱚ ᱨᱚᱯᱚᱲ ᱮᱢ ᱦᱤᱡᱩᱜ ᱠᱟᱱᱟ? ᱠᱟᱛᱷᱟ ᱦᱩᱭᱩᱜ ᱠᱟᱱᱟ, ᱟᱫᱚ ᱤᱧ ᱧᱮᱞ ᱠᱮᱫ ᱢᱤᱭᱟᱹᱧ ᱮᱠᱞᱟ ᱜᱮ ᱢᱮᱱᱟᱢᱟ ᱵᱩᱡᱷᱟᱹᱣ᱾ ᱨᱚᱯᱚᱲ ᱥᱟᱱᱟ ᱠᱤᱫᱤᱧᱟ, ᱚᱱᱟ ᱠᱷᱟᱹᱛᱤᱨ ᱤᱧ ᱦᱮᱡ ᱩᱛᱟᱹᱨ ᱮᱱᱟ ᱵᱩᱡᱷᱟᱹᱣ᱾ ᱮᱠᱞᱟ ᱧᱟᱢ ᱠᱟᱛᱮ ᱮᱠᱞᱟ ᱨᱮᱢ ᱦᱤᱡᱩᱜ ᱠᱟᱱᱟ᱾ ᱦᱳᱭ᱾ ᱟᱨ ᱨᱩᱸᱰᱟᱹ ᱠᱚᱫᱚ ᱠᱚ ᱚᱱᱠᱟᱱ ᱜᱮᱫᱚ, ᱮᱠᱞᱟ ᱨᱮ ᱥᱤᱢ ᱧᱮᱞ ᱠᱟᱛᱮᱫ ᱠᱚ ᱯᱩᱨᱟᱹ ᱠᱚ ᱦᱟᱞᱚ ᱤᱫᱤ ᱠᱚᱣᱟ, ᱵᱩᱡᱷᱟᱹᱣ? ᱟᱫᱚ ᱚᱱᱟ ᱜᱮ ᱫᱚ ᱵᱚᱣᱟᱜ ᱨᱩᱸᱰᱟᱹ᱾ ᱵᱚᱣᱟᱜ ᱨᱩᱸᱰᱟᱹ, ᱚᱱᱟ ᱠᱷᱟᱹᱛᱤᱨ᱾ ᱟᱪᱪᱷᱟ, ᱚᱠᱟ ᱟᱠᱟᱱ ᱛᱟᱯᱮᱭᱟ ᱦᱟᱲᱟᱢ ᱫᱚ? ᱵᱟᱹᱧ ᱧᱮᱞ ᱵᱟᱲᱟᱭ ᱠᱟᱱ᱾ ᱤᱧ ᱵᱟᱵᱟ? ᱦᱳᱭ᱾ ᱤᱧ ᱵᱟᱵᱟ ᱚᱠᱟ ᱥᱮᱫ ᱪᱚ ᱪᱟᱞᱟᱣ ᱟᱠᱟᱱᱟᱭ᱾ ᱪᱟᱞᱟᱣ ᱟᱠᱟᱱᱟᱭ ᱵᱟ, ᱦᱟᱺᱰᱤ ᱧᱩ ᱥᱮ ᱚᱠᱟ ᱛᱮ ᱛᱟᱨ ᱵᱟ? ᱚᱠᱟ ᱛᱮ ᱛᱟᱨ, ᱤᱧ ᱡᱟᱦᱟᱸ ᱜᱚᱫ ᱟᱠᱟᱱ ᱜᱮ᱾ ᱟᱪᱪᱷᱟ, ᱢᱟᱥᱮ ᱪᱩᱢᱠᱤ ᱞᱟᱹᱭ ᱢᱮ᱾ ᱪᱮᱫ? ᱟᱢ ᱫᱚ ᱤᱧ ᱫᱚ ᱚᱠᱟ ᱞᱮᱠᱟᱢ ᱧᱮᱞᱤᱧ ᱛᱮ? ᱚᱠᱟ ᱞᱮᱠᱟ ᱵᱟ? ᱦᱳᱭ᱾ ᱞᱟᱹᱭᱟᱹᱧ? ᱞᱟᱹᱭᱟᱹᱧ ᱪᱮ? ᱦᱮᱸ, ᱞᱟᱹᱭ ᱢᱮ᱾ ᱞᱟᱹᱭᱟᱹᱧ ᱛᱚᱵᱮ, ᱦᱮᱸ? ᱦᱚᱸ᱾ ᱞᱟᱹᱭᱮᱫ ᱟᱹᱧ, ᱟᱢ ᱫᱚ ᱠᱟᱹᱴᱤᱡ ᱮᱢ ᱦᱮᱸᱫᱮ ᱫᱷᱟᱨᱟ ᱜᱮᱭᱟ᱾ ᱦᱮᱸᱫᱮ ᱜᱮ? ᱦᱳᱭ᱾ ᱟᱨ ᱢᱩ ᱠᱚᱦᱚᱸ ᱥᱚᱸᱰᱨᱟᱝ ᱜᱮᱭᱟ᱾ ᱢᱩ ᱥᱚᱸᱰᱨᱟᱝ ᱜᱮᱛᱤᱧᱟ? ᱦᱳᱭ᱾ ᱟᱨ ᱢᱮᱫ ᱦᱚᱸ ᱞᱩᱸᱰᱩ ᱞᱩᱸᱰᱩ ᱜᱮ᱾ ᱞᱩᱸᱰᱩ ᱞᱩᱸᱰᱩ? ᱵᱟᱯᱟ, ᱟᱨ? ᱟᱨ ᱞᱟᱡ? ᱦᱮᱸ᱾ ᱞᱟᱡ ᱢᱟ ᱡᱮᱢᱚᱱ 7 ᱢᱟᱥ ᱦᱚᱲᱢᱚ ᱨᱮ ᱢᱮᱱᱟᱜᱼᱟ᱾ ᱚᱵᱽᱨᱟ? ᱚᱵᱽᱨᱟ᱾ ᱮ ᱵᱟᱯ ᱨᱮ᱾ ᱟᱨ ᱦᱚᱲ, ᱦᱚᱲ ᱢᱟ ᱵᱟᱝᱜᱽᱨᱩ᱾ ᱵᱟᱝᱜᱽᱨᱩ ᱢᱟᱱᱮ ᱥᱚᱴ ᱦᱚᱲ ᱵᱟ? ᱦᱚᱸ, ᱥᱚᱴ ᱵᱟᱝᱜᱽᱨᱩ᱾ ᱚᱱᱠᱟ ᱚᱱᱟ ᱠᱚᱢ ᱧᱮᱞ ᱛᱮ ᱛᱤᱥ ᱨᱮ ᱛᱟᱨᱮᱢ ᱧᱮᱞ ᱴᱷᱤᱠᱟᱹ ᱠᱟᱜᱼᱟ ᱵᱟ? ᱟᱫᱚ ᱢᱟ᱾ ᱦᱮᱥ, ᱛᱷᱤᱨᱚᱜ ᱢᱮ᱾ ᱛᱷᱤᱨᱚᱜ ᱢᱮ᱾ ᱪᱮᱫ ᱠᱩᱞᱤ ᱠᱮᱫ ᱢᱮᱭᱟ, ᱚᱠᱟ ᱞᱮᱠᱟᱢ ᱧᱮᱞ ᱧᱟᱢ? ᱢᱤᱫᱴᱟᱝ ᱠᱷᱟᱹᱞᱤ ᱛᱮᱦᱚᱸ ᱢᱤᱫᱴᱟᱝ ᱥᱚᱞᱢᱚᱱ ᱠᱷᱟᱱ ᱞᱮᱠᱟ ᱞᱟᱹᱭ ᱞᱮᱠᱷᱟᱱ ᱫᱚ ᱪᱮᱫ ᱪᱤᱠᱟᱹ ᱠᱚᱜᱼᱟ? ᱦᱮᱸ? ᱥᱚᱞᱢᱚᱱ ᱠᱷᱟᱱ᱾ ᱥᱚᱞᱢᱚᱱ ᱠᱷᱟᱱ ᱞᱮᱠᱟᱢ ᱧᱮᱞᱚᱜᱼᱟ, ᱤᱱᱟᱹ ᱛᱟᱨᱟ ᱦᱚᱸ ᱞᱟᱹᱭᱟᱹᱧ ᱢᱮᱥᱮ᱾ ᱠᱟᱹᱴᱤᱡ ᱠᱩᱥᱤ ᱧᱚᱜ ᱤᱧ ᱵᱩᱡᱷᱟᱹᱣ ᱠᱮᱭᱟ᱾ ᱥᱚᱞᱢᱚᱱ ᱠᱷᱟᱱ᱾ ᱦᱳᱭ᱾ ᱚᱱᱠᱟᱢ ᱧᱮᱞᱚᱜ ᱛᱩᱲᱤ, ᱚᱱᱠᱟ ᱫᱚᱧ ᱞᱟᱹᱭᱟᱢᱟ ᱟᱢ ᱫᱚ? ᱚᱠᱟ ᱞᱮᱠᱟᱢ ᱧᱮᱞᱚᱜ ᱠᱟᱱᱟ, ᱚᱱᱠᱟᱧ ᱞᱟᱹᱭᱟᱫ ᱢᱮᱭᱟ᱾ ᱟᱨ ᱥᱟᱣᱩᱛᱷ ᱦᱤᱨᱳ ᱛᱟᱨᱟ ᱵᱟᱢ ᱞᱟᱹᱭᱮᱜᱼᱟ? ᱤᱥᱤ, ᱟᱫᱚ ᱪᱮᱫ ᱤᱧ ᱢᱮᱛᱟᱢᱟ? ᱦᱟᱭ ᱢᱮᱨᱤ ᱦᱤᱨᱳ ᱟᱢᱤᱨ ᱠᱷᱟᱱ᱾ ᱟᱢᱤᱨ ᱠᱷᱟᱱ ᱤᱧ ᱡᱟᱦᱟᱸᱭᱮᱱ ᱠᱷᱟᱱ᱾ ᱟᱫᱚ ᱢᱤᱫᱴᱟᱝ ᱨᱟᱹᱥᱠᱟᱹ ᱦᱚᱸ ᱵᱟᱢ ᱨᱟᱹᱥᱠᱟᱹ ᱦᱚᱪᱚᱧᱟ, ᱛᱟᱹᱦᱩᱢ ᱠᱟᱹᱦᱤᱥ ᱦᱚᱪᱚ ᱠᱮᱫ ᱛᱤᱧᱟ ᱢᱚᱱᱮ᱾ ᱢᱚᱱᱮ ᱠᱟᱹᱦᱤᱥ ᱮᱱ ᱛᱟᱢᱟ? ᱠᱟᱹᱦᱤᱥ ᱩᱛᱟᱹᱨ ᱮᱱ ᱛᱤᱧᱟ᱾ ᱦᱚ, ᱡᱟᱦᱟᱸ ᱠᱟᱱ ᱜᱮ, ᱵᱩᱡᱷᱟᱹᱣ᱾ ᱟᱢᱤᱧ ᱞᱟᱹᱭ ᱩᱛᱟᱹᱨᱟᱢ ᱠᱟᱱᱟ᱾ ᱪᱮᱫ? ᱵᱩᱡᱷᱟᱹᱣ, ᱪᱩᱢᱠᱤ᱾ ᱪᱮᱫ? ᱱᱚᱣᱟ ᱫᱚ ᱢᱟᱱᱮ ᱟᱞᱟᱝ ᱥᱤᱨᱤᱭᱟᱥ ᱥᱮᱱ ᱞᱟᱝ ᱪᱟᱞᱟᱜ ᱠᱟᱱᱟ, ᱵᱩᱡᱷᱟᱹᱣ ᱥᱮ? ᱥᱤᱨᱤᱭᱟᱥ ᱥᱮᱱ? ᱵᱟᱢ ᱵᱟᱲᱟᱭ ᱜᱚᱫ ᱠᱟᱜᱼᱟ᱾ ᱤᱧ ᱫᱚ ᱢᱚᱱᱮ ᱢᱚᱱᱮ ᱛᱮᱫᱚ ᱛᱤᱥ ᱫᱤᱱ ᱠᱷᱚᱱᱤᱧ ᱥᱤᱵᱤᱞ ᱠᱟᱜ ᱢᱮᱭᱟ, ᱟᱢ ᱫᱚ ᱚᱱᱟ ᱠᱟᱛᱷᱟᱢ ᱵᱟᱲᱟᱭᱟ? ᱠᱷᱟᱹᱞᱤ ᱱᱚᱰᱮ ᱡᱮ ᱵᱟᱝᱨᱩ ᱴᱟᱝᱨᱩᱢ ᱢᱤᱛᱟᱹᱧ ᱠᱟᱱᱟ, ᱤᱧ ᱵᱮᱥᱤᱧ ᱵᱩᱡᱷᱟᱹᱣᱮᱫᱼᱟ ᱵᱟ? ᱟᱫᱚ ᱤᱧ ᱵᱟᱲᱟᱭᱟ ᱟᱢ ᱫᱚ ᱥᱤᱵᱤᱞᱤᱧ ᱠᱟᱱᱟ ᱢᱮᱱᱛᱮ᱾ ᱥᱤᱵᱤᱞᱟᱢ ᱠᱟᱱ ᱠᱷᱟᱹᱛᱤᱨ ᱛᱮ ᱫᱤᱱ ᱛᱩᱯᱩᱱ ᱪᱟᱞᱟᱜ ᱡᱚᱠᱷᱟᱜ ᱢᱟᱧ ᱫᱷᱩᱞᱩᱯᱟᱢ ᱠᱟᱱ᱾ ᱚᱱᱟ ᱠᱷᱟᱹᱛᱤᱨ ᱜᱮ ᱱᱤᱛᱚᱜ ᱥᱮ᱾ ᱤᱧ ᱞᱚ ᱪᱮᱫ ᱠᱷᱟᱹᱛᱤᱨ ᱤᱧ ᱫᱚ ᱚᱱᱟ 5 ᱴᱟᱠᱟ ᱞᱟᱭᱤᱵᱚᱭ ᱥᱟᱵᱩᱱ ᱫᱚᱧ ᱮᱢ ᱩᱛᱟᱹᱨᱟᱜ ᱢᱮᱛᱮ? ᱚᱱᱟ ᱠᱷᱟᱹᱛᱤᱨ ᱜᱮ᱾ ᱤᱧ ᱫᱚ ᱵᱟᱹᱧ ᱵᱟᱲᱟᱭ ᱛᱟᱦᱮᱸᱫ᱾ ᱱᱤᱛᱚᱜ ᱫᱚᱧ ᱵᱟᱲᱟᱭ ᱠᱮᱜᱼᱟ᱾ ᱴᱷᱤᱠᱟᱹ ᱠᱮᱜᱼᱟᱢ? ᱦᱮᱸ᱾ ᱟᱨ ᱦᱚᱞᱟᱱᱚᱜ ᱚᱱᱮ ᱦᱟᱴ ᱨᱮ ᱜᱳᱞ ᱜᱳᱞᱤᱧ ᱠᱤᱨᱤᱧᱟᱜ ᱢᱮ ᱫᱚ ᱪᱮᱫ ᱠᱷᱟᱹᱛᱤᱨ ᱛᱮ? ᱚᱱᱟ ᱠᱷᱟᱹᱛᱤᱨ ᱜᱮ᱾ ᱚᱱᱟ ᱠᱷᱟᱹᱛᱤᱨ ᱜᱮ᱾ ᱟᱢᱮᱢ ᱞᱟᱹᱭᱮᱜᱼᱟ ᱪᱮᱫ ᱪᱚ ᱯᱩᱭᱥᱟᱹ ᱡᱟᱹᱥᱛᱤ ᱟᱠᱟᱱ ᱛᱟᱭᱟ᱾ ᱵᱟᱝ, ᱟᱫᱚ ᱵᱟᱹᱧ ᱢᱮᱛᱟᱢᱟ᱾ ᱟᱞᱚᱢ ᱢᱮᱛᱟᱹᱧᱟ, ᱦᱮᱸ? ᱦᱮᱸ᱾ ᱪᱩᱢᱠᱤ᱾ ᱪᱮᱫ? ᱥᱚᱢᱚᱭ ᱠᱚᱢ ᱧᱟᱢ ᱠᱷᱟᱱ ᱠᱟᱹᱴᱤᱡ ᱧᱮᱯᱮᱞᱚᱜ ᱪᱟᱞᱟᱜ ᱢᱮᱥᱮ ᱚᱱᱟ ᱵᱟᱲᱜᱮ ᱥᱮᱱ᱾ ᱧᱮᱯᱮᱞᱚᱜ ᱤᱧ ᱥᱮᱱᱚᱜᱼᱟ? ᱟᱞᱮ ᱵᱟᱲᱜᱮ ᱥᱮᱱ, ᱦᱳᱭ᱾ ᱟᱯᱮᱭᱟᱜ ᱵᱟᱲᱜᱮ ᱥᱮᱱ? ᱦᱳᱭ᱾ ᱦᱮᱸ? ᱛᱤᱱ ᱨᱮ? ᱛᱤᱱ ᱨᱮ ᱟᱢ ᱧᱮᱞ ᱢᱮ, ᱛᱤᱱ ᱨᱮᱢ ᱥᱚᱢᱚᱭᱚᱜᱼᱟ, ᱤᱧ ᱫᱚ ᱚᱱᱛᱮ ᱨᱮᱜᱮ ᱫᱤᱱ ᱥᱟᱨᱟᱧ ᱛᱟᱦᱮᱸ ᱠᱚᱜ ᱠᱟᱱᱟ, ᱵᱩᱡᱽ? ᱚᱸᱰᱮ ᱜᱮ ᱫᱤᱱ ᱥᱟᱨᱟ? ᱫᱤᱱ ᱥᱟᱨᱟᱧ ᱛᱟᱦᱮᱸ ᱠᱚᱜ ᱠᱟᱱᱟ, ᱢᱮᱱ ᱫᱚ ᱦᱩᱭᱩᱜ ᱠᱟᱱᱟ ᱢᱮᱨᱚᱢ ᱠᱚᱧ ᱟᱲᱟᱜ ᱠᱟᱜ ᱠᱚᱣᱟ, ᱵᱩᱡᱷᱟᱹᱣ᱾ ᱚ, ᱦᱚᱸ᱾ ᱚᱱᱛᱮ ᱨᱮᱜᱮᱧ ᱧᱮᱞ ᱵᱟᱲᱟ ᱟᱠᱚ ᱠᱟᱱᱟ᱾ ᱦᱚᱸ, ᱴᱷᱤᱠ ᱜᱮᱭᱟ᱾ ᱢᱤᱫ ᱰᱚᱸᱰᱮᱠ ᱪᱟᱞᱟᱜ ᱢᱮ, ᱦᱳᱭ᱾ ᱦᱳᱭ, ᱦᱳᱭ᱾ ᱢᱟ ᱛᱚᱵᱮ᱾ ᱢᱟ ᱛᱚᱵᱮ, ᱦᱮᱸ? ᱦᱳᱭ᱾ ᱪᱩᱢᱠᱤ, ᱦᱮᱸ᱾ ᱤᱭᱟᱹ ᱫᱚ ᱟᱞᱚᱢ ᱢᱤᱛᱟᱹᱧᱟ ᱛᱤᱥ ᱦᱚᱸ, ᱦᱳᱭ᱾ ᱵᱟᱝ, ᱟᱫᱚ ᱵᱟᱹᱧ ᱢᱮᱛᱟᱢᱟ᱾ ᱚᱱᱟ ᱵᱟᱝᱨᱩ ᱠᱚᱫᱚ ᱟᱞᱚᱢ ᱢᱮᱛᱟᱢᱟ᱾ ᱵᱟᱹᱧ ᱢᱮᱛᱟᱢᱟ᱾ ᱦᱳᱭ᱾ ᱦᱳᱭ, ᱢᱟ ᱛᱚᱵᱮ᱾ ଝିମିରି ପଲକ ତଲକେ, ଝିମିରି ପଲକ ᱛᱚᱞᱚᱠᱮ ᱵᱩᱰᱷᱤ ᱨᱮ᱾ ᱪᱮᱫ ᱞᱮᱠᱟᱧ ᱥᱮᱨᱮᱧᱮᱜᱼᱟ ᱤᱧ ᱫᱚ? ᱦᱮᱸ? ᱟᱹᱲᱤᱥ ᱜᱤᱧ ᱵᱩᱡᱷᱟᱹᱣ ᱪᱟᱵᱟ ᱠᱮᱫ, ᱪᱮᱫ ᱠᱟᱨᱮ ᱚᱲᱟᱜ ᱜᱤᱧ ᱥᱮᱴᱮᱨᱚᱜᱼᱟ᱾ ᱵᱤᱴᱤ! ᱮ ᱵᱤᱴᱤ! ᱦᱚᱸ ᱵᱟ᱾ ᱪᱩᱢᱠᱤ! ᱦᱚᱸ᱾ ᱢᱟᱥᱮ᱾ ᱮ, ᱱᱚᱣᱟ ᱨᱟᱹᱱᱩ ᱨᱟᱱ ᱫᱚ ᱱᱚᱰᱮ ᱫᱚ ᱪᱮᱫᱟᱜ ᱮᱢ ᱛᱟᱥᱮ ᱟᱠᱟᱜᱼᱟ? ᱦᱮᱸ? ᱪᱮᱫ ᱮᱢ ᱢᱮᱱ ᱠᱮᱜᱼᱟ ᱵᱟ? ᱮ ᱵᱤᱴᱤ, ᱮ ᱱᱚᱰᱮ ᱨᱟᱹᱱᱩ ᱨᱟᱱ ᱫᱚ ᱱᱚᱰᱮ ᱫᱚ ᱪᱮᱫᱟᱜ ᱮᱢ ᱛᱟᱥᱮ ᱟᱠᱟᱜᱼᱟ? ᱮ ᱵᱟ, ᱚᱱᱟ ᱫᱚ ᱨᱟᱹᱱᱩ ᱨᱟᱱ ᱞᱮᱠᱟᱢ ᱧᱮᱞᱮᱜᱼᱟ? ᱟᱫᱚ? ᱚᱱᱟ ᱫᱚ ᱨᱟᱹᱱᱩ ᱨᱟᱱ ᱠᱟᱱᱟ᱾ ᱟᱫᱚ ᱪᱮᱫ ᱠᱟᱱᱟ? ᱟᱢ ᱢᱟ ᱚᱱᱠᱟᱢ ᱵᱩᱞ ᱠᱟᱱᱟ, ᱚᱱᱟ ᱪᱤᱱᱦᱟᱹᱣ ᱵᱟᱢ ᱪᱤᱱᱦᱟᱹᱣ ᱫᱟᱲᱮᱭᱟᱜ ᱠᱟᱱᱟ᱾ ᱮ ᱵᱟ, ᱱᱚᱣᱟ ᱫᱚ ᱢᱟᱛᱠᱚᱢ ᱠᱟᱱᱟ᱾ ᱚ, ᱢᱟᱛᱠᱚᱢ, ᱮ ᱵᱤᱴᱤ, ᱛᱮᱦᱮᱧ ᱪᱮᱫ ᱮᱢ ᱢᱮᱱᱟ? ᱦᱟᱴ ᱨᱮ ᱦᱟᱸᱰᱮ ᱩᱱᱤ ᱜᱚᱲᱚᱢᱮ ᱵᱩᱲᱦᱤ, ᱨᱮᱸᱴᱟ ᱵᱩᱲᱦᱤ ᱱᱟᱜ, ᱦᱳᱭ᱾ ᱵᱩᱡᱷᱟᱹᱣ ᱥᱮ? ᱟᱫᱚ ᱟᱞᱮ ᱫᱚ ᱢᱮᱛᱟᱭ ᱠᱟᱱᱟ, "ᱮ ᱵᱟᱹᱵᱩ, 5 ᱴᱟᱠᱟ ᱨᱮᱱᱟᱜ ᱦᱟᱺᱰᱤᱧ ᱠᱤᱨᱤᱧ ᱟᱢᱟ, ᱧᱩ ᱛᱚᱨᱟᱭ ᱢᱮ᱾" ᱟᱫᱚ ᱦᱚᱯᱚᱱ ᱟᱭᱳ ᱢᱮᱛᱟᱭ, "ᱫᱮ ᱛᱟᱦᱞᱮ ᱟᱫᱚ᱾" ᱟᱫᱚ ᱚᱱᱟ 5 ᱴᱟᱠᱟ ᱨᱮᱱᱟᱜ ᱦᱟᱺᱰᱤ ᱛᱮᱜᱮᱢ ᱵᱩᱞ ᱮᱱᱟ᱾ ᱮ ᱵᱤᱴᱤ, ᱟᱨ ᱤᱧ ᱠᱤᱨᱤᱧ ᱞᱮ ᱠᱟᱛᱮᱧ ᱧᱩ ᱠᱮᱜᱼᱟ, 10 ᱴᱟᱠᱟ ᱨᱮᱱᱟᱜ ᱧᱩ ᱞᱮ ᱛᱟᱦᱮᱸ ᱚᱱᱟ ᱢᱟᱲᱟᱝ ᱨᱮ᱾ ᱵᱷᱟᱹᱜᱤ ᱠᱟᱜᱼᱟᱢ᱾ ᱫᱮ, ᱪᱮᱫ ᱠᱚᱢ ᱟᱹᱜᱩ ᱠᱟᱜᱼᱟ? ᱟᱹᱜᱩ ᱠᱟᱜ ᱟᱹᱧ ᱯᱩᱨᱟᱹ ᱨᱮ, ᱵᱩᱡᱷᱟᱹᱣ? ᱟᱹᱜᱩ ᱠᱟᱜᱼᱟᱢ᱾ ᱦᱮᱸ ᱵᱟ? ᱦᱳᱭ᱾ ᱚᱱᱟ ᱢᱟ ᱥᱮᱛᱟᱜ ᱦᱟᱴ ᱠᱟᱱᱟ, ᱡᱚᱛᱚ ᱦᱚᱲ ᱦᱟᱴ ᱵᱟᱴ ᱠᱟᱛᱮ ᱚᱲᱟᱜ ᱠᱚ ᱨᱩᱣᱟᱹᱲ ᱮᱱ ᱜᱮᱭᱟ᱾ ᱟᱨ ᱟᱢ ᱫᱚ ᱢᱟᱥᱮ ᱩᱱᱟᱹᱜ ᱜᱷᱟᱹᱲᱤᱡ ᱚᱸᱰᱮ ᱫᱚ ᱪᱮᱫ ᱮᱢ ᱪᱤᱠᱟᱹᱭᱟ? ᱟᱨ ᱡᱩᱫᱤ ᱚᱸᱰᱮᱢ ᱪᱤᱠᱟᱹᱭᱟ, ᱟᱢ ᱵᱷᱟᱹᱜᱤ ᱴᱷᱤᱠᱮᱢ ᱵᱟᱲᱟᱭᱟ ᱥᱮ ᱵᱟᱝᱟ? ᱟᱢᱮᱢ ᱟᱹᱜᱩ ᱞᱮᱠᱷᱟᱱ ᱤᱧ ᱩᱛᱩᱧ ᱪᱚᱸᱫᱟᱭᱟ? ᱟᱢᱟᱜ ᱫᱚ ᱱᱟᱥᱮᱱᱟᱜ ᱪᱤᱱᱛᱟᱹ ᱫᱚ ᱵᱟᱹᱱᱩᱜ ᱟᱱ ᱛᱟᱢᱟ ᱪᱮᱫ ᱦᱚᱸ᱾ ᱫᱮ, ᱤᱢᱟᱹᱧ ᱢᱮ᱾ ᱦᱚᱸ᱾ ᱪᱮᱫ ᱠᱚᱢ ᱟᱹᱜᱩ ᱠᱟᱜᱼᱟ? ᱮ ᱵᱟ, ᱵᱷᱟᱹᱜᱤ ᱫᱷᱟᱨᱟ ᱫᱩᱲᱩᱵ ᱢᱮ᱾ ᱦᱮᱸ, ᱴᱷᱤᱠ ᱜᱮᱭᱟ, ᱤᱧ ᱫᱚ᱾ ᱩᱱᱟᱹᱜ ᱜᱮᱢ ᱧᱩᱭᱮᱫ ᱫᱚ᱾ ᱦᱮᱸ, ᱤᱭᱟᱹ᱾ ᱪᱮᱫ ᱠᱚᱢ ᱟᱹᱜᱩ ᱠᱟᱜᱼᱟ ᱵᱟ? ᱵᱤᱴᱤ, ᱢᱤᱫ ᱦᱚᱲ ᱯᱩᱨᱵᱚ ᱵᱟᱞᱟ, ᱵᱩᱡᱷᱟᱹᱣ? ᱵᱟᱝ ᱪᱚ ᱪᱤᱱᱦᱟᱹᱣ ᱠᱤᱫᱤᱧᱟ ᱥᱮ ᱪᱮᱫ, ᱤᱧ ᱦᱚᱸ ᱵᱟᱹᱧ ᱵᱟᱲᱟᱭᱟ᱾ ᱢᱮᱱᱟ, "ᱠᱟᱠᱟ, ᱱᱮᱭ ᱡᱟ, ᱱᱮᱭ ᱡᱟ, ᱥᱩᱵᱤᱫᱷᱟ ᱛᱤᱧ ᱮᱢᱟᱢᱟ᱾" ᱟᱫᱚ ᱤᱧ ᱢᱮᱱᱫᱟᱹᱧ, ᱡᱟᱣ ᱪᱤᱱᱦᱟᱹᱣ ᱠᱤᱫᱤᱧᱟ, ᱵᱩᱡᱷᱟᱹᱣ? ᱟᱫᱚ ᱵᱩᱨᱟᱹ ᱨᱮ, ᱵᱩᱨᱟᱹ ᱥᱚᱦᱚ ᱜᱤᱧ ᱟᱹᱜᱩ ᱠᱮᱜᱼᱟ, ᱭᱳ᱾ ᱟᱢ ᱧᱮᱞ ᱢᱮ ᱦᱟᱸᱜ, ᱟᱹᱜᱩ ᱠᱟᱜ, ᱟᱢ ᱧᱮᱞ ᱢᱮ ᱥᱮ᱾ ᱵᱩᱡᱷᱟᱹᱣ? ᱮ ᱢᱟ᱾ ᱦᱳᱭ᱾ ᱱᱚᱣᱟ ᱫᱚ ᱪᱮᱫ ᱠᱟᱱᱟ? ᱵᱤᱴᱤ, ᱱᱚᱣᱟ ᱫᱚ ᱫᱮᱥᱤ ᱦᱚᱛᱚᱫ᱾ ᱫᱮᱥᱤ ᱦᱚᱛᱚᱫ? ᱦᱳᱭ᱾ ᱟᱫᱚ ᱠᱮᱴᱮᱡ ᱜᱮ ᱫᱚ? ᱱᱮᱛᱟᱨ ᱥᱤᱛᱩᱝ ᱫᱤᱱ ᱫᱟᱜ ᱚᱵᱷᱟᱵ ᱠᱷᱟᱹᱛᱤᱨ ᱛᱮ ᱠᱮᱴᱮᱡ ᱧᱚᱜ ᱠᱟᱱᱟ, ᱚᱱᱟ ᱠᱷᱟᱹᱛᱤᱨ ᱤᱧ ᱢᱟ ᱠᱚᱢ ᱫᱟᱢ ᱛᱮ ᱮᱢ ᱠᱟᱣᱫᱤᱧ᱾ ᱡᱟᱹᱯᱩᱫ ᱫᱤᱱ ᱫᱚ ᱵᱤᱴᱤ, ᱱᱟᱱ ᱥᱮᱬᱟ ᱥᱮᱬᱟ ᱡᱚᱜᱼᱟ᱾ ᱱᱤᱱ ᱥᱮᱬᱟ ᱥᱮᱬᱟ ᱡᱚᱜᱼᱟ᱾ ᱦᱳᱭ᱾ ᱟᱨ ᱛᱤᱱᱟᱹᱜ ᱯᱩᱭᱥᱟᱹ ᱱᱚᱣᱟ ᱫᱚᱢ ᱮᱢᱟ ᱫᱮᱭᱟ? ᱠᱚᱢ ᱥᱩᱵᱤᱫᱷᱟ ᱛᱮ ᱯᱮᱭᱟ ᱨᱮ 20 ᱴᱟᱠᱟ᱾ 20 ᱴᱟᱠᱟᱢ ᱮᱢ ᱠᱟᱣᱫᱟ? ᱦᱳᱭ᱾ ᱱᱚᱣᱟ ᱫᱚ ᱮᱲᱟ ᱦᱚᱪᱚᱭ ᱫᱚ ᱵᱟᱢ ᱴᱷᱤᱠᱟᱹᱭᱮᱜᱼᱟ? ᱮᱲᱟ ᱦᱚᱪᱚᱭ ᱫᱚ ᱵᱟᱢ ᱴᱷᱤᱠᱟᱹᱭᱮᱜᱼᱟ? ᱮᱲᱟ ᱜᱚᱫ ᱠᱤᱫᱤᱧᱟ᱾ ᱱᱚᱣᱟ ᱫᱚ ᱥᱮᱸᱡᱚ ᱠᱟᱱᱟ, ᱥᱮᱸᱡᱚ᱾ ᱥᱮᱸᱡᱚ? ᱟᱫᱚ ᱧᱮᱞ ᱢᱮ᱾ ᱚᱠᱚᱭ? ᱱᱚᱜᱼᱚᱭ ᱡᱤ ᱢᱮ, ᱡᱤ ᱢᱮ᱾ ᱦᱳᱭ ᱛᱚ᱾ ᱦᱳᱭ ᱛᱚ᱾ ᱱᱚᱣᱟ ᱢᱟ ᱥᱮᱸᱡᱚ ᱠᱟᱱᱟ᱾ ᱚᱦᱚᱸ᱾ ᱮ ᱵᱤᱴᱤ, ᱱᱚᱣᱟ ᱫᱚ ᱩᱱᱤ ᱫᱚ ᱵᱩᱞ ᱠᱟᱛᱮ ᱜᱮ ᱵᱷᱩᱞ ᱛᱮ ᱮᱢ ᱠᱟᱣᱫᱤᱧᱟ᱾ ᱭᱟ, ᱥᱮᱸᱡᱚ ᱠᱟᱱᱟ, ᱤᱧ ᱱᱤᱛᱚᱜ ᱧᱮᱞ ᱴᱷᱤᱠᱟᱹ ᱠᱮᱭᱟ᱾ ᱮᱱᱟ ᱫᱚ ᱪᱮᱫᱟᱜ ᱵᱟᱢ ᱴᱷᱤᱠᱟᱹ ᱞᱮᱭᱟ ᱟᱫᱚ? ᱚᱦᱚᱸ, ᱩᱱᱤ ᱫᱚ ᱵᱩᱞ ᱠᱟᱛᱮ ᱜᱮ ᱵᱷᱩᱞ ᱛᱮ ᱮᱢ ᱟᱠᱟᱫᱼᱟᱭ᱾ ᱟᱡ ᱜᱮ ᱵᱩᱞ ᱠᱟᱱᱟ, ᱟᱢ ᱫᱚᱢ ᱥᱚᱛᱮ ᱜᱮᱭᱟ᱾ ᱟᱫᱚ ᱤᱧ ᱫᱚ ᱱᱚᱣᱟᱧ ᱴᱷᱤᱠᱟᱹ ᱠᱮᱫ ᱫᱚ ᱱᱤᱛᱚᱜ᱾ ᱟᱨ ᱪᱮᱫ ᱮᱢ ᱟᱹᱜᱩ ᱠᱟᱜᱼᱟ? ᱟᱹᱜᱩ ᱠᱟᱹᱧ ᱢᱟ ᱦᱟᱸᱜ, ᱧᱮᱞ ᱢᱮ, ᱟᱨ ᱚᱱᱟ ᱠᱷᱟᱵᱟᱲᱩ, ᱦᱟᱹᱛᱤ ᱡᱟᱸᱜᱟ ᱟᱹᱲᱩ ᱵᱤᱴᱤ᱾ ᱟᱡᱚ, ᱦᱟᱹᱛᱤ ᱡᱟᱸᱜᱟ ᱟᱹᱲᱩ᱾ ᱦᱟᱹᱛᱤ ᱡᱟᱸᱜᱟ ᱟᱹᱲᱩ᱾ ᱚᱱᱟ ᱪᱮᱫ ᱞᱮᱠᱟᱱᱟᱜ ᱪᱚᱢ ᱟᱹᱜᱩ ᱟᱠᱟᱫ ᱱᱟᱦᱟᱜ? ᱵᱮᱥ ᱜᱮᱭᱟ᱾ ᱚᱠᱟ ᱞᱮᱠᱟᱱᱟᱜ ᱪᱚᱝ ᱠᱷᱟᱹᱞᱤ᱾ ᱫᱷᱩᱲᱤ ᱠᱚ ᱞᱟᱴᱷᱟ ᱟᱠᱟᱱᱟ, ᱯᱚᱨᱮ ᱛᱮᱦᱮᱧ ᱜᱮ ᱞᱟ ᱟᱠᱟᱫ᱾ ᱫᱷᱩᱲᱤ? ᱦᱳᱭ᱾ ᱩᱠᱩᱨᱤᱡ ᱟᱱ ᱵᱟ? ᱫᱷᱩᱲᱤ ᱩᱠᱩᱨᱤᱡ ᱟᱱ? ᱚᱱᱟ ᱫᱚ ᱦᱮᱡ ᱛᱮᱜᱮ ᱚᱱᱟ ᱫᱚ ᱧᱩᱨ ᱮᱱᱟ, ᱫᱷᱩᱲᱤ ᱫᱚ, ᱧᱩᱨ ᱵᱩᱡᱷᱟᱹᱣ? ᱮᱱᱟ? ᱦᱳᱭ᱾ ᱠᱚᱭᱚᱜᱟᱜ ᱢᱮᱥᱮ, ᱛᱤᱥ ᱫᱤᱱᱟᱜ ᱜᱚᱥᱚᱜ ᱮ ᱮᱢ ᱟᱠᱟᱫ ᱢᱮᱭᱟ? ᱧᱮᱞ ᱢᱮ᱾ ᱦᱳᱭ ᱛᱚ᱾ ᱚᱱᱟ ᱢᱟ ᱨᱚᱦᱚᱲ ᱪᱟᱵᱟ ᱟᱠᱟᱱᱟ᱾ ᱨᱚᱦᱚᱲ ᱪᱟᱵᱟ ᱟᱠᱟᱱᱟ᱾ ᱚᱦᱚᱸ᱾ ᱩᱱᱤ ᱥᱚᱲᱟ ᱦᱚᱸ ᱵᱷᱩᱞ ᱠᱟᱛᱮ ᱵᱷᱩᱞ ᱛᱮ ᱮᱢ ᱠᱟᱣᱫᱤᱧᱟ᱾ ᱭᱟ, ᱱᱚᱣᱟ ᱢᱟ ᱤᱧᱤᱧ ᱧᱮᱞ ᱴᱷᱤᱠᱟᱹ ᱠᱮᱭᱟ, ᱨᱚᱦᱚᱲ ᱠᱟᱱᱟ᱾ ᱮ ᱵᱟ, ᱟᱞᱚᱢ ᱨᱟᱹᱜᱤ ᱦᱚᱪᱚᱧᱟ, ᱢᱮᱛᱟᱢ ᱠᱟᱹᱱᱟᱹᱧ᱾ ᱦᱟᱴ ᱮ ᱪᱟᱞᱟᱣ ᱠᱟᱱᱟ, ᱪᱮᱫ ᱞᱮᱠᱟᱱᱟᱜ ᱡᱷᱚᱛᱚᱭ ᱟᱹᱜᱩ ᱟᱠᱟᱫᱼᱟ᱾ ᱱᱚᱣᱟ ᱠᱚᱫᱚ ᱤᱫᱤ ᱢᱮ, ᱟᱢᱜᱮ ᱨᱟᱯᱟᱜ ᱠᱟᱛᱮ ᱡᱚᱢ ᱢᱮ, ᱟᱨ ᱤᱧ ᱫᱚ ᱟᱞᱚᱢ ᱢᱮᱛᱟᱹᱧᱟ ᱪᱮᱫ ᱮᱢ ᱢᱮᱛᱟᱢ ᱠᱟᱱᱟ᱾ ᱟᱞᱚᱢ ᱢᱮᱛᱟᱹᱧᱟ, ᱤᱧ ᱫᱚᱧ ᱪᱟᱞᱟᱣᱮᱱᱟ, ᱦᱟᱱᱟ ᱛᱟᱢ᱾ ᱮ ᱵᱤᱴᱤ! ᱭᱟ, ᱱᱩᱭ ᱪᱩᱢᱠᱤ ᱫᱚᱭ ᱮᱲᱮ ᱩᱛᱟᱹᱨ ᱠᱤᱫᱤᱧᱟ ᱪᱮᱫ ᱪᱚ᱾ ᱠᱷᱟᱹᱞᱤ ᱵᱮᱠᱟᱨ ᱨᱮ ᱛᱤᱸᱜᱩ ᱦᱚᱪᱚ ᱠᱤᱫᱤᱧᱟ᱾ ᱭᱟ, ᱦᱚᱞᱟᱱᱚᱜ ᱦᱤᱡᱩᱜ ᱤᱧ ᱞᱟᱹᱭ ᱟᱫᱮᱭᱟ, ᱵᱟᱭ ᱦᱮᱡ ᱞᱮᱱᱟ᱾ ᱟᱪᱪᱷᱟ, ᱴᱷᱤᱠ ᱜᱮᱭᱟ, ᱦᱚᱞᱟᱢ ᱮᱲᱮ ᱠᱤᱫᱤᱧᱟ᱾ ᱭᱟ, ᱛᱮᱦᱮᱧ ᱦᱤᱡᱩᱜ ᱢᱮ᱾ ᱛᱮᱦᱮᱧ ᱟᱨᱦᱚᱸᱧ ᱞᱟᱹᱭ ᱠᱟᱣᱫᱮᱭᱟ, ᱞᱟᱹᱭ ᱠᱟᱣᱫᱮᱭᱟᱹᱧ ᱱᱤᱦᱟᱹᱛᱤᱢ ᱦᱤᱡᱩᱜᱼᱟ ᱛᱮᱦᱮᱧ ᱫᱚ᱾ ᱦᱩᱸ ᱠᱟᱜᱼᱟᱭ᱾ ᱟᱨ ᱱᱤᱛᱚᱜ ᱫᱷᱟᱹᱵᱤᱡ ᱵᱟᱹᱱᱩᱜ ᱮᱭᱟ, ᱛᱤᱱᱟᱹᱜ ᱜᱷᱟᱹᱲᱤᱡ ᱤᱧ ᱛᱟᱺᱜᱤᱭᱮᱭᱟ ᱢᱟᱥᱮ ᱱᱚᱰᱮ? ᱪᱤᱱᱛᱟᱹ ᱜᱮᱢ ᱵᱩᱡᱷᱟᱹᱣᱟ᱾ ᱠᱩᱲᱤ ᱦᱚᱲᱟᱜ ᱠᱟᱛᱷᱟ ᱜᱮᱨᱮᱱᱴᱤ ᱵᱟᱹᱱᱩᱜᱼᱟ᱾ ᱦᱩᱸ ᱟᱢᱟᱭ ᱟᱨᱦᱚᱸᱭ ᱵᱟᱝᱟ ᱟᱢᱟᱭ ᱴᱟᱴᱠᱟ ᱜᱮ᱾ ᱩᱦᱩᱸ, ᱵᱟᱝ ᱜᱟᱱᱚᱜ ᱜᱮᱭᱟ᱾ ᱱᱩᱭ ᱫᱚ ᱯᱩᱨᱟᱹᱧ ᱟᱺᱜᱤᱨ ᱤᱫᱤ ᱩᱛᱟᱹᱨᱮᱭᱟ, ᱛᱚᱵᱮ ᱡᱟᱭᱠᱤ ᱴᱷᱤᱠᱚᱜᱼᱟᱭ, ᱵᱟᱠᱷᱟᱡ ᱫᱚ ᱱᱚᱝᱠᱟ ᱪᱮᱨᱮᱡ ᱫᱩᱞᱟᱹᱲ ᱫᱚ ᱵᱟᱹᱧ ᱠᱩᱥᱤᱭᱟᱜ ᱠᱟᱱᱟ᱾ ᱴᱷᱤᱠ ᱠᱟᱛᱷᱟ᱾ ᱮ ᱵᱟ, ᱮ ᱚᱠᱟ ᱥᱮᱫ ᱨᱮ? ᱚᱠᱟ ᱥᱮᱫ ᱨᱮ ᱢᱮᱱᱟᱢᱟ? ᱮ, ᱟᱢ ᱚᱠᱟ ᱥᱮᱫ ᱨᱮ ᱢᱮᱱᱟᱢᱟ? ᱤᱧ ᱢᱟ ᱱᱚᱛᱮ ᱨᱮ ᱢᱤᱱᱟᱹᱧᱟ᱾ ᱚᱠᱟ ᱤᱭᱟᱹ ᱦᱟᱱᱟ ᱰᱷᱮᱞᱟ ᱫᱟᱨᱮ ᱴᱷᱮᱱ? ᱦᱳᱭ᱾ ᱭᱟ, ᱚᱱᱛᱮ ᱨᱮᱫᱚ ᱪᱮᱫ ᱮᱢ ᱪᱤᱠᱟᱹᱭᱮᱫᱼᱟ? ᱱᱟᱝᱠᱟᱛᱮ, ᱱᱟᱝᱠᱟᱛᱮ ᱟᱹᱪᱩᱨ ᱦᱤᱡᱩᱜ ᱢᱮ, ᱱᱟᱝᱠᱟᱛᱮ᱾ ᱚᱱᱟ ᱢᱟᱲᱟᱝ ᱥᱮᱱ ᱛᱮ ᱧᱮᱞ ᱢᱮ, ᱢᱤᱫᱴᱟᱝ ᱠᱷᱟᱲᱟ ᱢᱮᱱᱟᱜᱼᱟ᱾ ᱠᱷᱟᱲᱟ ᱢᱮᱱᱟᱜᱼᱟ᱾ ᱚᱱᱟ ᱠᱷᱟᱲᱟ ᱫᱷᱟᱨᱮ ᱫᱷᱟᱨᱮ ᱛᱮ ᱦᱤᱡᱩᱜ᱾ ᱦᱳᱭ, ᱦᱳᱭ, ᱪᱟᱞᱟᱜ ᱠᱟᱱᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱪᱟᱞᱟᱜ ᱠᱟᱱ ᱜᱮᱛᱚ᱾ ᱦᱤᱡᱩᱜ ᱢᱮ, ᱟᱫᱚ ᱱᱚᱝᱠᱟ ᱛᱮᱢ ᱦᱮᱡ ᱟᱠᱟᱱᱟ᱾ ᱦᱳᱭ᱾ ᱤᱭᱟᱹ, ᱟᱸᱡᱚᱢ ᱢᱮ᱾ ᱪᱮᱫ? ᱟᱢ ᱪᱮᱫᱟᱜ ᱮᱢ ᱮᱲᱮᱧ ᱠᱟᱱᱟ ᱢᱟᱥᱮ? ᱤᱧ ᱠᱷᱟᱹᱞᱤ ᱫᱷᱩᱠᱩᱨ ᱯᱩᱠᱩᱨᱤᱧ ᱵᱩᱡᱷᱟᱹᱣᱮᱫᱼᱟ, ᱵᱩᱡᱷᱟᱹᱣ ᱠᱮᱜᱼᱟᱢ? ᱟᱢ ᱪᱮᱛᱟᱱ ᱨᱮ ᱯᱟᱹᱛᱭᱟᱹᱣ ᱵᱟᱹᱭ ᱵᱟᱹᱭ ᱛᱮ ᱠᱚᱢ ᱤᱫᱤᱜ ᱠᱟᱱ ᱛᱤᱧᱟᱹ᱾ ᱯᱟᱹᱛᱭᱟᱹᱣ ᱫᱚ ᱵᱟᱝᱟ, ᱪᱮᱫ ᱤᱧ ᱢᱮᱱᱟ ᱢᱟᱥᱮ? ᱦᱮᱸ᱾ ᱦᱚᱞᱟ ᱥᱮ, ᱦᱮᱸ᱾ ᱤᱧ ᱵᱟᱵᱟ ᱵᱩᱞ ᱠᱟᱛᱮ ᱚᱲᱟᱜ ᱨᱮ ᱦᱮᱡ ᱮᱱᱟ ᱥᱮ, ᱦᱮᱸ᱾ ᱩᱱᱤ ᱢᱟ ᱠᱷᱟᱹᱞᱤ ᱨᱚᱲ ᱨᱮᱜᱮ ᱛᱟᱦᱮᱱᱟ, ᱨᱚᱲ ᱨᱮᱜᱮ᱾ ᱤᱧ ᱟᱫᱚ ᱵᱟᱢ ᱩᱰᱩᱠ ᱫᱟᱲᱮᱭᱟᱜᱼᱟ᱾ ᱩᱱᱤ ᱡᱟᱹᱯᱤᱫ ᱞᱮᱠᱷᱟᱱ ᱫᱚᱧ ᱚᱰᱚᱠ ᱠᱚᱜᱼᱟ᱾ ᱚᱦᱚ᱾ ᱡᱟᱹᱯᱤᱫ ᱜᱮ ᱵᱟᱭ ᱡᱟᱹᱯᱤᱫ ᱞᱮ᱾ ᱟᱢ ᱡᱟᱦᱟᱸ ᱟᱠᱟᱱ ᱜᱮ, ᱵᱩᱡᱷᱟᱹᱣ᱾ ᱛᱮᱦᱮᱧ ᱫᱚ ᱛᱚᱵᱮ ᱵᱟᱹᱧ ᱟᱲᱟᱜ ᱢᱮᱭᱟ᱾ ᱪᱮᱫᱟᱜ? ᱛᱮᱦᱮᱧ ᱫᱚ 2 ᱜᱷᱚᱱᱴᱟ ᱱᱚᱰᱮ ᱞᱟᱝ ᱫᱩᱞᱟᱹᱲ ᱫᱩᱯᱞᱟᱹᱲᱚᱜᱼᱟ, ᱤᱱᱟᱹ ᱯᱚᱨᱮ ᱥᱮᱱ ᱠᱷᱟᱱᱮᱢ ᱥᱮᱱᱚᱜ᱾ ᱪᱮᱫ ᱮᱢ ᱞᱟᱹᱭ? ᱤ ᱦᱤ᱾ ᱦᱚᱲ ᱠᱚ ᱨᱚᱲᱮᱫ ᱫᱚ᱾ ᱨᱚᱲᱮᱫ ᱟᱠᱚ᱾ ᱛᱟᱨᱯᱚᱨᱮ ᱱᱩᱠᱩ ᱦᱚᱲ ᱦᱚᱸ ᱱᱤᱭᱟᱹ ᱚᱠᱛᱚ ᱨᱮᱜᱮ ᱱᱚᱣᱟ ᱫᱷᱟᱨᱮ ᱫᱷᱟᱨᱮ ᱛᱮᱠᱚ ᱫᱟᱬᱟ ᱵᱟᱲᱟᱭᱟ᱾ ᱤᱱᱟᱹᱜᱮ, ᱢᱟ ᱛᱚᱵᱮ ᱤᱧ ᱫᱚ ᱪᱟᱞᱟᱣ ᱦᱟᱯᱮ, ᱦᱟᱯᱮ, ᱦᱟᱯᱮ᱾ ᱪᱟᱞᱟᱣ, ᱪᱟᱞᱟᱣ ᱩᱛᱟᱹᱨᱚᱜ ᱢᱮ᱾ ᱪᱟᱞᱟᱣ ᱩᱛᱟᱹᱨᱚᱜ ᱟᱹᱧ᱾ ᱟᱸᱡᱚᱢ ᱢᱮ᱾ ᱪᱮᱫ? ᱵᱟᱢ ᱨᱚᱯᱚᱲ ᱫᱟᱲᱮᱭᱟᱜᱼᱟ᱾ ᱦᱚᱲ ᱢᱮᱱᱟᱜ ᱠᱚᱣᱟ ᱥᱩᱨ ᱨᱮ, ᱧᱮᱞ ᱞᱮᱠᱷᱟᱱ ᱪᱮᱫ ᱠᱚ ᱵᱷᱟᱹᱵᱤᱭᱟ ᱢᱟᱥᱮ? ᱮ, ᱤᱧ ᱫᱚ ᱵᱟᱹᱧ ᱛᱟᱦᱮᱸ ᱫᱟᱲᱮᱭᱟᱜ ᱠᱟᱱᱟ ᱟᱢ ᱵᱮᱜᱚᱨ, ᱵᱩᱡᱷᱟᱹᱣ᱾ ᱢᱤᱫᱴᱟᱝ ᱞᱟᱝ ᱠᱟᱹᱢᱤᱭᱟ᱾ ᱪᱮᱫ? ᱤᱭᱟᱹ, ᱟᱺᱜᱤᱨ ᱤᱫᱤ ᱩᱛᱟᱹᱨ ᱢᱤᱭᱟᱹᱧ᱾ ᱟᱺᱜᱤᱨ? ᱦᱳᱭ᱾ ᱛᱮᱦᱮᱧ ᱜᱮ? ᱛᱮᱦᱮᱧ ᱜᱤᱧ ᱤᱫᱤ ᱢᱮᱭᱟ᱾ ᱦᱮᱸ? ᱪᱟᱞᱟᱜ ᱟᱞᱟᱝ ᱛᱮᱦᱮᱧ ᱜᱮ᱾ ᱪᱟᱞᱟᱜ ᱟᱞᱟᱝ, ᱪᱮᱫ ᱮᱢ ᱞᱟᱹᱭᱮᱜᱼᱟ? ᱦᱩᱸ ᱥᱮ ᱵᱟᱝᱟ ᱞᱟᱹᱭ ᱢᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱦᱮᱸ᱾ ᱤᱭᱟᱹ, ᱪᱮᱫ ᱦᱮᱱᱟᱜ ᱛᱟᱢᱟ ᱫᱚᱛᱚ ᱠᱚ, ᱡᱤᱱᱤᱥ ᱠᱚ? ᱫᱚᱛᱚ ᱠᱚ ᱢᱮᱱᱟᱜ ᱛᱤᱧᱟ, ᱚᱱᱟ ᱠᱚᱧ ᱟᱹᱜᱩ ᱚᱲᱟᱜ ᱨᱮᱜᱮ? ᱦᱳᱭ᱾ ᱪᱚᱞᱚ᱾ ᱵᱟᱝᱟ, ᱟᱢ ᱫᱚ ᱛᱟᱦᱮᱸ ᱦᱟᱛᱟᱲᱚᱜ ᱢᱮ, ᱤᱧ ᱜᱤᱧ ᱪᱟᱞᱟᱜ ᱠᱟᱱᱟ ᱟᱹᱜᱩ᱾ ᱵᱟᱝᱟ, ᱟᱢ ᱵᱟᱵᱟ ᱦᱮᱱᱟᱭ ᱛᱮ? ᱤᱧ ᱵᱟᱵᱟ ᱛᱟᱦᱮᱸ ᱠᱟᱱ ᱜᱮᱭᱟ, ᱛᱟᱨ ᱢᱟᱱᱮ ᱥᱮ ᱵᱟᱝ? ᱪᱚᱞᱚ, ᱚᱱᱟ ᱠᱚ ᱟᱢᱮᱢ ᱪᱟᱞᱟᱜᱼᱟ ᱟᱨᱦᱚᱸ ᱵᱟᱢ ᱦᱤᱡᱩᱜᱼᱟ, ᱤᱧ ᱦᱚᱸ ᱦᱚᱨᱦᱚ ᱠᱟᱛᱮ ᱫᱚᱛᱚ ᱠᱚᱧ ᱟᱹᱜᱩᱭ ᱛᱟᱢᱟ, ᱥᱮᱱᱚᱜ ᱟᱞᱟᱝ᱾ ᱟᱢ ᱦᱚᱨᱦᱚ ᱠᱟᱛᱮ ᱫᱚᱛᱚ ᱠᱚᱢ ᱟᱹᱜᱩᱭ ᱛᱤᱧᱟ? ᱪᱚᱞᱚ᱾ ᱵᱟᱝ, ᱟᱢ ᱫᱚ ᱛᱟᱦᱮᱸ ᱦᱟᱛᱟᱲᱚᱜ ᱢᱮ᱾ ᱵᱟᱝᱟ, ᱤᱧ ᱥᱮᱱᱚᱜᱼᱟ, ᱪᱚᱞᱚ᱾ ᱪᱚᱞᱚ, ᱚᱠᱟ ᱞᱮᱠᱟ ᱟᱢᱮᱢ ᱟᱨᱦᱚᱸᱢ ᱮᱲᱮᱧ ᱞᱟᱹᱜᱤᱫᱼᱟ? ᱵᱟᱹᱧ ᱮᱲᱮ ᱢᱮᱭᱟ᱾ ᱪᱚᱞᱚ, ᱪᱚᱞᱚ, ᱤᱧ ᱦᱚᱸᱧ ᱥᱮᱱᱚᱜᱼᱟ᱾ ᱪᱩᱢᱠᱤ᱾ ᱪᱮᱫ? ᱪᱩᱢᱠᱤ, ᱞᱚᱜᱚᱱ ᱧᱚᱜ, ᱦᱮᱸ? ᱞᱚᱜᱚᱱ ᱧᱚᱜ ᱠᱷᱟᱹᱞᱤ᱾ ᱫᱩᱲᱩᱵ ᱦᱟᱛᱟᱲ ᱢᱮᱥᱮ᱾ ᱫᱩᱲᱩᱵ ᱫᱚ ᱵᱟᱝᱟ, ᱤᱧ ᱟᱢ ᱞᱚᱜᱚᱱ ᱧᱚᱜ ᱠᱷᱟᱹᱞᱤ ᱤᱭᱟᱹ ᱠᱚ, ᱫᱚᱛᱚ ᱠᱚ ᱪᱮᱫ ᱠᱚ ᱦᱮᱱᱟᱜ ᱛᱟᱢᱟ, ᱞᱚᱜᱚᱱ ᱧᱚᱜ ᱵᱮᱜᱽ ᱨᱮ ᱥᱟᱢᱵᱟᱣ ᱛᱮ ᱚᱰᱚᱠ ᱢᱮ᱾ ᱦᱳᱭ, ᱦᱳᱭ᱾ ᱫᱩ, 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 ᱞᱚᱜᱚᱱ ᱧᱚᱜ᱾ ᱛᱮᱦᱮᱧ ᱩᱛᱟᱹᱨ ᱠᱩᱠᱢᱩ ᱯᱩᱨᱟᱹᱜ ᱠᱟᱱ ᱛᱤᱧᱟ᱾ ᱡᱟᱹᱦᱩ ᱨᱮᱵᱮᱱ ᱟᱠᱟᱱᱟᱭ᱾ ᱡᱟᱹᱦᱩ ᱪᱟᱸᱫᱚ ᱵᱚᱸᱜᱟ ᱪᱩᱢᱠᱤᱢ ᱨᱮᱵᱮᱱ ᱦᱚᱪᱚ ᱠᱟᱫᱮᱭᱟ᱾ ᱵᱟᱯᱟᱨᱮ, ᱟᱹᱰᱤ ᱠᱩᱥᱤᱧ ᱵᱩᱡᱷᱟᱹᱣᱮᱫᱼᱟ ᱛᱮᱦᱮᱧ ᱫᱚ᱾ ᱫᱤᱱ ᱦᱤᱞᱳᱜ ᱜᱮ ᱱᱮᱰᱟᱭ ᱢᱮ, ᱪᱟᱞᱟᱜᱼᱟᱭ ᱵᱟᱭ ᱪᱟᱞᱟᱜᱼᱟᱭ, ᱴᱮᱱᱥᱚᱱ ᱜᱮᱢ ᱵᱩᱡᱷᱟᱹᱣ ᱪᱟᱵᱟᱭᱟ᱾ ᱪᱟᱞᱟᱜ ᱥᱟᱢᱵᱟᱣ ᱦᱩᱭᱩᱜᱼᱟ ᱥᱮ? ᱥᱟᱢᱵᱟᱣ ᱦᱩᱭᱩᱜᱼᱟ, ᱥᱟᱢᱵᱟᱣ ᱦᱩᱭᱩᱜᱼᱟ᱾ ᱦᱚᱸ, ᱦᱚᱸ, ᱫᱮ, ᱫᱮ, ᱫᱮ᱾ ᱛᱮᱦᱮᱧ ᱫᱚ ᱯᱩᱨᱟᱹᱧ ᱵᱟᱯᱞᱟ ᱩᱛᱟᱹᱨᱚᱜ ᱠᱟᱱᱟ ᱦᱟᱸᱜ, ᱵᱟᱯᱞᱟ ᱠᱚᱲᱟ ᱞᱮᱠᱟ ᱟᱫᱚ ᱦᱟᱸᱜ ᱤᱧ ᱵᱩᱡᱷᱟᱹᱜᱼᱟ᱾ ᱜᱟᱯᱟ ᱫᱚ ᱦᱟᱸᱜ ᱦᱟᱴᱤᱧ ᱪᱟᱞᱟᱜᱼᱟ, ᱤᱭᱟᱹᱧ ᱟᱹᱜᱩᱣᱟᱞᱟᱝ ᱦᱟᱸᱜ, ᱡᱤᱞ ᱦᱟᱸᱜ, ᱵᱩᱡᱷᱟᱹᱣ? ᱱᱚᱣᱟ ᱫᱚ ᱠᱚᱫᱚ ᱪᱮᱫ ᱠᱟᱱᱟ? ᱵᱷᱮᱱᱴᱤ ᱵᱮᱜᱽ᱾ ᱵᱷᱮᱱᱴᱤ ᱵᱮᱜᱽ ᱠᱚ ᱵᱟ? ᱦᱳᱭ᱾ ᱚᱱᱠᱟᱱᱟᱜ ᱦᱮᱱᱟᱜ ᱛᱟᱢᱟ? ᱦᱳᱭ᱾ ᱡᱚᱛᱚᱢ ᱥᱟᱢᱵᱟᱣ ᱠᱟᱜᱼᱟ? ᱡᱚᱛᱚᱧ ᱥᱟᱢᱵᱟᱣ ᱠᱟᱜᱼᱟ᱾ ᱟᱪᱪᱷᱟ, ᱤᱭᱟᱹ ᱠᱚ ᱪᱮᱫ ᱠᱷᱟᱹᱞᱤ ᱫᱚᱛᱚ ᱠᱚᱜᱮᱢ ᱥᱟᱢᱵᱟᱣ? ᱦᱳᱭ᱾ ᱤᱭᱟᱹᱢ ᱥᱟᱢᱵᱟᱣ ᱛᱟᱨᱟ ᱠᱮᱭᱟ ᱪᱮᱛᱟ, ᱠᱷᱟᱱᱛᱟ ᱠᱚ ᱦᱮᱱᱟᱜᱼᱟ? ᱠᱷᱟᱱᱛᱟ? ᱤᱭᱟᱹ ᱱᱟᱜ᱾ ᱠᱷᱟᱱᱛᱟ ᱢᱟ ᱚᱱᱮ ᱚᱸᱰᱮ ᱛᱤᱧ᱾ ᱚᱱᱟ ᱛᱮᱜᱮ ᱤᱧ ᱢᱟᱧ ᱩᱭᱩᱝ ᱠᱟᱱ ᱛᱟᱦᱮᱸᱫ᱾ ᱱᱚᱜᱼᱚᱭ ᱱᱚᱣᱟ ᱵᱟ? ᱦᱳᱭ᱾ ᱱᱚᱜᱼᱚᱭ ᱱᱚᱣᱟ ᱛᱚ? ᱦᱳᱭ, ᱦᱳᱭ, ᱦᱳᱭ᱾ ᱱᱚᱜᱼᱚᱭ ᱱᱚᱣᱟ ᱵᱟ? ᱦᱳᱭ᱾ ᱱᱚᱣᱟ ᱱᱮ ᱥᱟᱵ ᱛᱟᱞᱟᱝ᱾ ᱱᱚᱣᱟ ᱞᱟᱝ ᱤᱫᱤ ᱛᱟᱨᱟᱭᱟ᱾ ᱤᱫᱤ ᱛᱟᱨᱟᱭᱟᱞᱟᱝ᱾ ᱚ ᱦᱚᱸ᱾ ᱱᱚᱣᱟ ᱯᱟᱨᱠᱚᱢ ᱫᱚ ᱚᱠᱚᱭᱟᱜ? ᱚᱱᱟ ᱫᱚ ᱤᱧᱟᱹᱜ ᱜᱮ, ᱤᱧ ᱤᱫᱤ ᱠᱟᱱᱟ᱾ ᱱᱚᱣᱟ ᱨᱮ? ᱦᱳᱭ᱾ ᱭᱟ, ᱯᱟᱨᱠᱚᱢ ᱦᱚᱸ ᱢᱤᱫᱴᱟᱝ ᱫᱚᱨᱠᱟᱨᱚᱜ ᱛᱟᱞᱟᱝ ᱫᱚ, ᱟᱫᱚ ᱯᱟᱨᱠᱚᱢ ᱫᱚ ᱟᱫᱚ ᱵᱟᱢ ᱤᱫᱤᱭᱟ᱾ ᱠᱷᱟᱹᱞᱤ ᱱᱤᱝᱠᱟᱹ ᱮᱠᱷᱮᱱ ᱛᱤ ᱛᱮᱞᱟᱝ ᱟᱺᱜᱤᱨᱚᱜ᱾ ᱯᱟᱨᱠᱚᱢ ᱛᱮᱞᱟᱝ, ᱯᱟᱨᱠᱚᱢ ᱞᱟᱝ ᱤᱫᱤᱭᱟ᱾ ᱟᱞᱮ ᱚᱛ ᱨᱮ᱾ ᱟᱞᱮ ᱴᱷᱮᱡ ᱫᱚ ᱵᱟᱹᱱᱩᱜ ᱫᱚ᱾ ᱚ, ᱵᱟᱹᱱᱩᱜ ᱫᱚ ᱵᱟᱝ᱾ ᱯᱟᱨᱠᱚᱢ ᱢᱮᱥᱟ ᱞᱟᱝ ᱟᱺᱜᱤᱨᱚᱜᱼᱟ᱾ ᱦᱳᱭ, ᱦᱳᱭ, ᱢᱟ, ᱦᱮᱸ? ᱦᱳᱭ, ᱢᱟ᱾ ᱟᱨ ᱤᱭᱟᱹ, ᱫᱤᱠᱩ ᱡᱮ ᱡᱚᱣᱛᱩᱠ ᱠᱚ ᱮᱢᱟ ᱠᱚ ᱠᱟᱱ ᱫᱚ ᱰᱤᱢᱟᱱᱰ᱾ ᱚ, ᱦᱚᱸ᱾ ᱵᱩᱡᱷᱟᱹᱣ? ᱦᱳᱭ, ᱱᱚᱣᱟ ᱫᱚ ᱰᱤᱢᱟᱱᱰ ᱠᱟᱱᱟ᱾ ᱟᱫᱚ ᱱᱚᱣᱟ ᱫᱚ ᱟᱞᱟᱝ ᱵᱟᱠᱷᱨᱟ, ᱵᱩᱡᱷᱟᱹᱣ? ᱦᱳᱭ, ᱦᱳᱭ, ᱦᱳᱭ᱾ ᱟᱪᱪᱷᱟ, ᱯᱟᱨᱠᱚᱢ ᱦᱩᱭᱮᱱ ᱛᱟᱞᱟᱝᱟ, ᱦᱮᱸ? ᱤᱭᱟᱹ, ᱠᱷᱟᱱᱛᱟ ᱦᱚᱸ ᱦᱩᱭᱮᱱᱟ, ᱦᱮᱸ? ᱟᱨ ᱫᱟᱠᱟ ᱠᱚ ᱪᱮᱫ ᱠᱚᱨᱮ ᱞᱟᱝ ᱪᱚᱸᱫᱟᱭᱟ? ᱟᱨ ᱯᱩᱭᱥᱟᱹ ᱯᱚᱛᱨᱚ ᱢᱟ ᱵᱟᱹᱱᱩᱜᱼᱟ, ᱱᱟᱣᱟᱱᱟᱜ ᱞᱟᱝ ᱠᱤᱨᱤᱧ ᱫᱟᱲᱮᱭᱟᱜᱼᱟ ᱥᱮ ᱵᱟᱝ? ᱰᱮᱠᱪᱤ ᱠᱚ ᱢᱮᱱᱟᱜ ᱠᱷᱟᱱ ᱢᱤᱫᱴᱟᱝ ᱜᱟᱱ ᱟᱹᱜᱩ ᱛᱟᱨᱟᱭ ᱢᱮ᱾ ᱰᱮᱠᱪᱤ? ᱦᱮᱸ? ᱢᱮᱱᱟᱜᱼᱟ᱾ ᱢᱮᱱᱟᱜ? ᱢᱮᱱᱟᱜ᱾ ᱟᱹᱜᱩᱭ ᱢᱮ ᱰᱮᱠᱪᱤ, ᱢᱤᱫᱴᱟᱝ ᱜᱟᱱ ᱟᱹᱜᱩᱭ ᱢᱮ᱾ ᱤᱭᱟᱹ, ᱢᱤᱫᱴᱮᱱ ᱫᱚ ᱯᱷᱟᱸᱠᱟ ᱜᱮᱭᱟ, ᱟᱨ ᱢᱤᱫᱴᱮᱱ ᱫᱚ ᱫᱟᱠᱟ ᱢᱮᱱᱟᱜᱼᱟ᱾ ᱚᱱᱟ ᱫᱟᱠᱟ ᱦᱟᱜ ᱜᱮ ᱟᱹᱜᱩᱭ᱾ ᱫᱟᱠᱟ ᱦᱟᱜ ᱜᱮ? ᱦᱳᱭ᱾ ᱩᱱᱟᱹᱜ ᱥᱟᱺᱜᱤᱧ ᱞᱟᱝ ᱪᱟᱞᱟᱜᱼᱟ, ᱵᱩᱡᱷᱟᱹᱣ? ᱟᱫᱚ ᱞᱟᱸᱜᱟᱜ ᱟᱞᱟᱝ ᱥᱮ, ᱟᱨ ᱛᱤᱱ ᱨᱮᱢ ᱪᱚᱸᱫᱟᱭᱟ ᱟᱫᱚ, ᱵᱩᱡᱷᱟᱹᱣ? ᱪᱚᱸᱫᱟ ᱵᱚᱨᱟ ᱛᱟᱜ ᱜᱮ ᱚᱸᱰᱮ ᱥᱮᱴᱮᱨ ᱥᱚᱸᱜᱮ ᱞᱟᱝ ᱡᱚᱢᱟ᱾ ᱚ ᱦᱚᱸ, ᱚᱱᱟ ᱜᱮ ᱵᱟᱝ? ᱦᱳᱭ᱾ ᱛᱮᱦᱮᱧ ᱫᱚ ᱵᱟᱞᱟᱝ ᱪᱚᱸᱫᱟᱭᱟ? ᱵᱟᱞᱟᱝ ᱪᱚᱸᱫᱟᱭᱟ, ᱟᱨ ᱤᱱᱟᱹ ᱛᱮᱜᱮ ᱞᱟᱝ ᱦᱩᱭᱩᱜᱼᱟ᱾ ᱩᱛᱩ ᱠᱚ ᱪᱮᱫ ᱦᱮᱱᱟᱜ ᱠᱷᱟᱱ ᱫᱚ ᱴᱟᱹᱴᱭᱟᱹ ᱛᱟᱱᱟᱜ ᱨᱮ ᱥᱟᱢᱵᱟᱣ ᱛᱟᱨᱟ ᱠᱟᱜ ᱢᱮ᱾ ᱦᱳᱭ, ᱦᱳᱭ᱾ ᱵᱟᱥ, ᱢᱤᱫ ᱫᱷᱟᱣ ᱨᱮ ᱯᱟᱨᱠᱚᱢ ᱦᱩᱭᱱᱟ, ᱠᱷᱟᱱᱛᱟ ᱦᱩᱭᱱᱟ, ᱟᱫᱚ ᱪᱮᱫ ᱦᱚᱸ ᱠᱤᱨᱤᱧ ᱜᱮ ᱵᱟᱝ ᱦᱩᱭᱩᱜᱼᱟ᱾ ᱠᱷᱟᱹᱞᱤ ᱪᱟᱞᱟᱣ, ᱯᱟᱨᱠᱚᱢ ᱵᱤᱞ ᱟᱨ ᱜᱤᱛᱤᱡ᱾ ᱛᱮᱦᱮᱧ ᱯᱚᱨᱮ ᱧᱮᱞ ᱢᱮ ᱦᱟᱸᱜ ᱚᱠᱟ ᱞᱮᱠᱟ ᱟᱹᱰᱤ ᱡᱳᱨ ᱤᱧ ᱫᱟᱫᱟ ᱛᱟᱠᱚ ᱠᱚ ᱞᱟᱹᱭᱮᱜᱼᱟ, "ᱛᱤᱥᱮᱢ ᱵᱟᱯᱞᱟᱜᱼᱟ? ᱞᱚᱜᱚᱱ ᱵᱷᱤᱱᱟᱹᱜ ᱢᱮ᱾" ᱠᱷᱟᱹᱞᱤ ᱫᱤᱱ ᱦᱤᱞᱳᱜ ᱜᱮᱠᱚ ᱢᱤᱛᱟᱹᱧᱟ᱾ ᱛᱮ ᱱᱚᱛᱮ ᱠᱷᱚᱡ ᱜᱮ ᱵᱷᱤᱱᱟᱹ ᱛᱟᱨᱟᱜ ᱠᱟᱹᱱᱟᱹᱧ, ᱧᱮᱞ ᱢᱮᱥᱮ᱾ ᱫᱮ, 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 ᱛᱩᱞ ᱩᱰᱩᱠ ᱛᱟᱞᱟᱝ ᱢᱮ᱾ ᱛᱩᱞ ᱫᱟᱲᱮᱭᱟᱜ ᱠᱟᱱᱟᱢ ᱥᱮ? ᱟᱹᱜᱩᱭ ᱛᱟᱞᱟᱝ ᱢᱮ᱾ ᱟᱹᱜᱩᱭ ᱛᱟᱞᱟᱝ ᱢᱮ᱾ ᱫᱮ ᱦᱟᱸᱜ᱾ ᱵᱟᱥ᱾ ᱫᱟᱠᱟ ᱦᱮᱱᱟᱜ ᱠᱟᱜᱼᱟ? ᱦᱮᱸ, ᱫᱟᱠᱟ ᱢᱮᱱᱟᱜᱼᱟ᱾ ᱩᱛᱩ ᱠᱚ ᱦᱮᱱᱟᱜᱼᱟ ᱵᱟᱝ? ᱦᱮᱸ, ᱦᱮᱸ᱾ ᱟᱪᱪᱷᱟ, ᱫᱮ, ᱚᱠᱟ ᱞᱮᱠᱟ ᱞᱟᱝ ᱤᱭᱟᱹ ᱱᱚᱣᱟ ᱪᱮᱫ ᱫᱚ ᱞᱮᱠᱟ ᱛᱮᱞᱟᱝ ᱤᱧ ᱤᱫᱤᱭᱟ? ᱜᱚᱜᱮᱜᱼᱟ ᱦᱟᱸᱜ᱾ ᱱᱚᱣᱟ ᱤᱧ ᱜᱚᱜᱮᱜᱼᱟ᱾ ᱟᱨ ᱯᱟᱨᱠᱚᱢ ᱫᱚ? ᱯᱟᱨᱠᱚᱢ ᱦᱟᱸᱜ ᱦᱮᱱᱟᱜ᱾ ᱱᱚᱣᱟ ᱵᱷᱮᱱᱴᱤ ᱟᱢ ᱤᱭᱟᱹ, ᱵᱷᱮᱱᱴᱤ ᱥᱟᱵ ᱢᱮ, ᱦᱮᱸ? ᱵᱷᱮᱱᱴᱤ ᱥᱟᱵ ᱢᱮ, ᱯᱟᱨᱠᱚᱢ ᱤᱧ ᱱᱚᱣᱟ ᱦᱚᱸ ᱜᱚᱜᱮᱜᱼᱟ ᱦᱟᱸᱜ᱾ ᱮ, ᱪᱩᱢᱠᱤ, ᱫᱮ, ᱫᱮ, ᱛᱟᱲᱟᱢ ᱛᱟᱞᱟᱝ ᱢᱮ, ᱟᱞᱚᱢ ᱟᱹᱲᱤᱥᱚᱜᱼᱟ᱾ ᱮ, ᱪᱩᱢᱠᱤ᱾ ᱦᱮᱸ᱾ ᱮ, ᱟᱢ ᱵᱟᱵᱟ ᱢᱟ ᱧᱟᱢ ᱠᱮᱫ ᱞᱟᱝ ᱫᱚ᱾ ᱤᱧ ᱵᱟᱵᱟ? ᱦᱮᱸ᱾ ᱤᱱᱟᱹ ᱢᱟ᱾ Oh no! ᱮ ᱵᱟ᱾ ᱮ, ᱦᱟᱲᱟᱢ ᱪᱮᱫᱟᱜ ᱯᱟᱲᱟᱜ ᱠᱟᱱᱟ ᱢᱟᱥᱮ ᱯᱟᱨᱠᱚᱢ ᱨᱮ? ᱚᱠᱟᱨᱮᱢ ᱛᱟᱵᱚᱜ ᱠᱟᱱᱟ? ᱤᱧ ᱜᱚᱲᱚᱢ ᱦᱟᱲᱟᱢ ᱦᱚᱸ᱾ ᱮ, ᱪᱩᱢᱠᱤ? ᱪᱮᱫ? ᱭᱟ, ᱵᱚᱣᱟ᱾ ᱦᱮᱸ᱾ ᱭᱟ, ᱚᱠᱟᱛᱮ ᱯᱟᱨᱠᱚᱢ ᱠᱚᱫᱚ, ᱚᱱᱟ ᱰᱮᱠᱪᱤ ᱠᱚᱫᱚ ᱵᱤᱱ ᱤᱫᱤᱭᱮᱭᱟ ᱥᱮ ᱚᱠᱟ ᱨᱮᱯᱮ ᱯᱤᱥᱴᱤᱭᱮᱭᱟ? ᱦᱮᱸ? ᱯᱤᱥᱴᱤ ᱵᱟ? ᱦᱳᱭ᱾ ᱦᱟᱯᱮ, ᱦᱟᱯᱮ, ᱦᱟᱯᱮ᱾ ᱪᱮᱫ ᱤᱧ ᱢᱮᱛᱟᱢᱟ? ᱦᱚᱸ, ᱢᱟ, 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 ᱫᱚᱦᱚ, ᱫᱚᱦᱚ, ᱫᱚᱦᱚ᱾ ᱭᱟ, ᱚᱠᱟ ᱨᱮᱯᱮ ᱯᱤᱥᱴᱤᱭᱟ ᱥᱮ ᱪᱮᱫ? ᱭᱟ, ᱱᱚᱣᱟ ᱟᱨᱚ ᱠᱷᱟᱱᱛᱟ ᱠᱚᱵᱚᱞ ᱠᱚᱫᱚ ᱵᱤᱱ ᱪᱤᱠᱟᱹᱭ ᱞᱟᱹᱜᱤᱫ? ᱯᱤᱥᱴᱤ ᱫᱚ ᱵᱟᱝᱟ, ᱵᱩᱡᱷᱟᱹᱣ? ᱦᱮᱸ᱾ ᱯᱤᱥᱴᱤ ᱫᱚ ᱵᱟᱝᱟ᱾ ᱤᱭᱟᱹ, ᱞᱟᱹᱭ ᱩᱛᱟᱹᱨᱟᱭᱟ᱾ ᱦᱮᱸ? ᱞᱟᱹᱭ ᱩᱛᱟᱹᱨᱟᱭᱟᱞᱟᱝ ᱵᱟ? ᱦᱳᱭ, ᱞᱟᱹᱭ ᱩᱛᱟᱹᱨᱟᱭᱟᱞᱟᱝ᱾ ᱪᱮᱫ ᱭᱟ? ᱵᱩᱡᱷᱟᱹᱣ, ᱦᱟᱲᱟᱢ᱾ ᱦᱮᱸ, ᱦᱮᱸ᱾ ᱚᱱᱮ ᱮᱱ ᱦᱤᱞᱳᱜ ᱡᱮ ᱦᱟᱺᱰᱤᱧ ᱠᱤᱨᱤᱧᱟᱫ ᱢᱮ ᱛᱟᱦᱮᱸᱫ ᱫᱚ᱾ ᱦᱳᱭ, ᱦᱟᱸᱰᱮ ᱚᱱᱟ ᱪᱷᱚᱠᱚ ᱴᱷᱮᱱ ᱛᱚ? ᱦᱳᱭ᱾ ᱭᱟ ᱢᱟ, ᱤᱧ ᱢᱮᱛᱟᱢ ᱠᱟᱹᱱᱟᱹᱧ, ᱤᱧ ᱫᱚ ᱵᱟᱹᱧ ᱧᱩᱭᱟ᱾ ᱦᱮᱸ᱾ ᱮ ᱵᱤᱴᱤ, ᱱᱩᱭ ᱵᱚᱣᱟ ᱜᱮ ᱤᱱᱟᱹ ᱦᱤᱞᱳᱜ, ᱚᱱᱮ, ᱚᱱ ᱢᱟᱦᱫᱮᱨ ᱦᱤᱞᱳᱜ᱾ ᱟᱢᱟᱢ ᱞᱟᱹᱭᱮᱜᱼᱟ 5 ᱴᱟᱠᱟ ᱨᱮᱱᱟᱜ ᱤᱧ 5 ᱴᱟᱠᱟ ᱨᱮᱱᱟᱜ ᱧᱩᱭᱟ ᱢᱮᱱᱛᱮ, ᱱᱩᱭ ᱢᱟ ᱡᱚᱵᱚᱨᱫᱚᱥᱛᱤ 15 ᱴᱟᱠᱟ ᱨᱮᱱᱟᱜ ᱠᱤᱨᱤᱧ ᱠᱟᱣᱫᱤᱧᱟ ᱢᱟᱥᱮ᱾ ᱦᱳᱭ᱾ ᱦᱳᱭ᱾ ᱚᱱᱮ ᱡᱮ 15 ᱴᱟᱠᱟ ᱨᱮᱱᱟᱜ ᱤᱧ ᱠᱤᱨᱤᱧᱟᱫ ᱢᱮ ᱫᱚ᱾ ᱦᱚᱸ, ᱦᱚᱸ᱾ ᱚᱱᱟ ᱫᱚ ᱢᱤᱫᱴᱮᱱ ᱠᱩᱥᱤ ᱛᱮ, ᱵᱩᱡᱷᱟᱹᱣ᱾ ᱠᱩᱥᱤ ᱫᱚ ᱱᱚᱣᱟ ᱛᱟᱦᱮᱸ ᱠᱟᱱᱟ, ᱦᱮᱸ, ᱡᱮ ᱪᱩᱢᱠᱤ ᱛᱤᱞᱤᱧ ᱫᱚ, ᱟᱹᱞᱤᱧ ᱫᱚ ᱠᱩᱥᱤ ᱵᱟᱥᱤ ᱜᱮᱭᱟᱞᱤᱧ᱾ ᱦᱳᱭ ᱵᱟ, ᱟᱹᱞᱤᱧ ᱫᱚ ᱠᱩᱥᱤ ᱵᱟᱥᱤ ᱜᱮᱭᱟᱞᱤᱧ᱾ ᱟᱫᱚ, ᱠᱩᱥᱤ ᱵᱟᱥᱤ ᱢᱟᱱᱮ, ᱦᱳᱭ, ᱤᱧ ᱚᱱᱮ ᱦᱟᱺᱰᱤ ᱠᱤᱨᱤᱧ ᱨᱮᱱᱟᱜ ᱵᱟ? ᱦᱳᱭ, ᱚᱱᱟ ᱦᱟᱺᱰᱤ ᱠᱤᱨᱤᱧ᱾ ᱦᱟᱺᱰᱤ ᱠᱤᱨᱤᱧ ᱨᱮᱱᱟᱜ᱾ ᱦᱳᱭ᱾ ᱟᱪᱪᱷᱟ, ᱟᱪᱪᱷᱟ, ᱟᱪᱪᱷᱟ᱾ ᱟᱹᱞᱤᱧ ᱠᱩᱥᱤ ᱵᱟᱥᱤ, ᱚᱱᱟ ᱠᱷᱟᱹᱛᱤᱨ ᱞᱤᱧ ᱱᱤᱛ ᱫᱚ ᱟᱞᱮ ᱚᱲᱟᱜ ᱞᱤᱧ ᱥᱮᱱᱚᱜ ᱠᱟᱱᱟ᱾ ᱪᱮᱫ? ᱠᱩᱥᱤ ᱵᱟᱥᱤ ᱚᱲᱟᱜ ᱵᱤᱱ ᱥᱮᱱᱚᱜ ᱠᱟᱱᱟ, ᱟᱫᱚ ᱪᱮᱫ ᱟᱫᱚ ᱛᱤᱨᱮᱵᱤᱱ ᱨᱩᱣᱟᱹᱲᱟ ᱱᱟᱦᱟᱜ ᱟᱫᱚ? ᱵᱟᱝᱟ ᱭᱟ ᱦᱟᱲᱟᱢ᱾ ᱟᱫᱚ? ᱨᱩᱣᱟᱹᱲ ᱠᱚᱫᱚ ᱵᱟᱝᱟ᱾ ᱟᱫᱚ? ᱢᱟᱱᱮ ᱟᱺᱜᱤᱨᱚᱜ ᱠᱟᱱᱟᱞᱤᱧ᱾ ᱭᱟ! ᱮ ᱵᱩᱣᱟ! ᱦᱮᱸ? ᱭᱟ, ᱪᱮᱫ ᱞᱮᱠᱟᱱ ᱠᱟᱛᱷᱟ ᱱᱚᱣᱟ ᱫᱚ? ᱦᱮᱸ? ᱪᱮᱫ ᱞᱮᱠᱟᱱ ᱠᱟᱛᱷᱟ? ᱭᱟ, ᱭᱟ, ᱵᱟᱝ ᱜᱟᱱᱚᱜᱼᱟ᱾ ᱵᱟᱝ ᱜᱟᱱᱚᱜᱼᱟ? ᱭᱟ, ᱵᱟᱝ ᱜᱟᱱᱚᱜᱼᱟ ᱢᱟᱱᱮ ᱫᱚᱧ ᱞᱟᱹᱭᱟᱢ ᱠᱟᱱᱟ᱾ ᱦᱳᱭ, ᱵᱩᱡᱷᱟᱹᱣ ᱠᱮᱜᱼᱟ᱾ ᱢᱟᱱᱮ ᱦᱚᱲ ᱫᱚ ᱵᱟᱲᱜᱮ ᱵᱟᱲᱜᱮ ᱛᱮ ᱰᱟᱹᱦᱤ ᱰᱟᱹᱦᱤ ᱛᱮᱠᱚ ᱟᱺᱜᱤᱨᱚᱜᱼᱟ᱾ ᱦᱳᱭ᱾ ᱟᱞᱟᱝ ᱫᱚ ᱚᱱᱟ ᱚᱲᱟᱜ ᱥᱮᱱ ᱛᱮᱞᱟᱝ ᱟᱺᱜᱤᱨᱚᱜ ᱠᱟᱱᱛᱮ ᱵᱟᱝ ᱜᱟᱱᱚᱜᱼᱟ᱾ ᱵᱟᱝ ᱜᱟᱱᱚᱜᱼᱟ᱾ ᱴᱷᱤᱠ ᱜᱮᱭᱟ ᱛᱚᱵᱮ, ᱦᱟᱱᱟ ᱯᱟᱹᱪᱷᱞᱟᱹ ᱦᱚᱨ ᱛᱮᱞᱤᱧ ᱥᱮᱱᱚᱜ ᱠᱟᱱᱟ᱾ ᱭᱟ, ᱵᱟᱝᱟ, ᱵᱟᱝᱟ, ᱵᱩᱣᱟ, ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱟᱫᱚ? ᱭᱟ, ᱥᱟᱹᱜᱟᱹᱭ ᱵᱟᱝ ᱜᱟᱱᱚᱜᱼᱟ᱾ ᱥᱟᱹᱜᱟᱹᱭ ᱵᱟᱝ ᱜᱟᱱᱚᱜᱼᱟ? ᱚᱠᱟ ᱞᱮᱠᱟ ᱵᱟᱝ ᱜᱟᱱᱚᱜᱼᱟ? ᱟᱨ ᱦᱮᱡ ᱞᱮᱱ ᱢᱮ᱾ ᱦᱮᱸ? ᱦᱮᱡ ᱞᱮᱱ ᱢᱮ, ᱵᱩᱡᱷᱟᱹᱣᱟᱢ ᱠᱟᱱᱟ᱾ ᱵᱩᱡᱷᱟᱹᱣᱟᱢ ᱠᱟᱱᱟ, ᱦᱮᱡ ᱞᱮᱱ ᱢᱮ᱾ ᱵᱩᱡᱷᱟᱹᱣᱟᱢ ᱠᱟᱱᱟ, ᱦᱮᱡ ᱞᱮᱱ ᱢᱮ᱾ ᱦᱟᱯᱮ, ᱫᱟᱠᱟ ᱰᱮᱠᱪᱤ ᱠᱚᱢ ᱟᱪᱪᱷᱟ, ᱦᱟᱯᱮ, ᱦᱟᱯᱮ, ᱧᱩᱨ ᱛᱟᱹᱞᱤᱧᱟ ᱦᱟᱸᱜ᱾ ᱵᱟᱝᱟ, ᱦᱟᱱᱛᱮ ᱨᱮ ᱦᱟᱯᱮ, ᱤᱧ ᱫᱩᱲᱩᱵ ᱞᱮᱱ ᱜᱤᱧ ᱦᱟᱯᱮ᱾ ᱧᱩᱨ ᱛᱟᱹᱞᱤᱧᱟᱢ ᱱᱚᱰᱮ ᱛᱤᱱᱟᱹᱜ ᱤᱭᱟᱹ ᱠᱟᱛᱮ ᱫᱟᱠᱟ ᱰᱮᱠᱪᱤ ᱠᱚ ᱯᱟᱨᱠᱚᱢ ᱠᱚᱞᱤᱧ ᱤᱫᱤ ᱡᱚᱝᱟᱜ ᱠᱟᱱᱟ᱾ ᱟᱫᱚ? ᱟᱢ ᱜᱚᱲᱚᱢ ᱦᱟᱲᱟᱢ ᱠᱷᱟᱹᱞᱤ ᱪᱤᱠᱟᱹ ᱪᱟᱵᱟ ᱠᱮᱫ ᱞᱤᱧᱟ᱾ ᱭᱟ, ᱦᱟᱯᱮ ᱥᱮ, ᱤᱥ ᱥᱟᱞᱟ, ᱱᱚᱰᱮ ᱠᱚᱢ ᱦᱮᱸᱫᱮ ᱪᱟᱵᱟ ᱦᱚᱪᱚ ᱠᱮᱫ᱾ ᱭᱟ, ᱵᱟᱝᱟ, ᱵᱟᱝ ᱦᱮᱸᱫᱮᱜ ᱠᱟᱱᱟ᱾ ᱦᱮᱸ᱾ ᱤᱭᱟᱹ, ᱪᱮᱫ ᱵᱟᱝ ᱜᱟᱱ ᱞᱮᱱᱟ ᱢᱟᱥᱮ? ᱟᱪᱪᱷᱟ, ᱟᱢ ᱫᱚ ᱪᱩᱢᱠᱤ ᱫᱚᱢ ᱪᱤᱞᱤᱭᱟᱭᱟ ᱢᱟᱥᱮ? ᱪᱩᱢᱠᱤ? ᱦᱳᱭ᱾ ᱪᱩᱢᱠᱤ ᱫᱚ ᱪᱩᱢᱠᱤᱭᱟᱹᱧ᱾ ᱭᱟ, ᱪᱩᱢᱠᱤ ᱢᱟᱢ ᱪᱩᱢᱠᱤᱭᱟᱭᱟ᱾ ᱭᱟ, ᱤᱧᱮᱢ ᱪᱤᱞᱤᱭᱟᱹᱧ ᱠᱟᱱᱟ ᱢᱟᱥᱮ ᱞᱟᱹᱭ ᱢᱮ? ᱟᱢ ᱫᱚ ᱜᱚᱲᱚᱢ ᱦᱟᱲᱟᱢ᱾ ᱦᱳᱭ᱾ ᱦᱳᱭ᱾ ᱮᱱᱠᱷᱟᱱ ᱩᱱᱤ ᱫᱚᱢ ᱦᱟᱛᱚᱢᱟᱭᱟ᱾ ᱦᱟᱛᱚᱢ? ᱦᱳᱭ᱾ ᱦᱟᱛᱚᱢ ᱫᱚ ᱱᱩᱭ ᱫᱚ ᱵᱟᱝᱟ, ᱦᱟᱛᱚᱢ ᱫᱚ ᱤᱧ ᱠᱩᱢᱟᱹᱝ ᱴᱷᱮᱡ ᱚᱠᱚᱭ ᱦᱮᱱᱟᱭ ᱫᱚ, ᱩᱱᱤᱧ ᱦᱟᱛᱚᱢ᱾ ᱩᱱᱤ ᱜᱮ, ᱩᱱᱤ ᱜᱮ᱾ ᱩᱱᱤ ᱜᱮ ᱦᱟᱛᱚᱢ᱾ ᱱᱩᱭ ᱫᱚ ᱦᱳᱭ᱾ ᱪᱩᱢᱠᱤ ᱫᱚ, ᱢᱤᱫ ᱤᱧ ᱛᱮ, ᱪᱩᱢᱠᱤ, ᱦᱳᱭ᱾ ᱢᱤᱫ ᱛᱮ ᱚᱱᱟ ᱫᱤᱛᱤᱭᱚ ᱠᱞᱟᱥ ᱫᱷᱟᱹᱵᱤᱡ ᱞᱮ ᱪᱟᱞᱟᱣ ᱞᱮᱱ ᱫᱚ ᱥᱠᱩᱞ᱾ ᱭᱟ, ᱦᱳᱭ, ᱢᱤᱫ ᱛᱮ ᱥᱠᱩᱞ ᱯᱮ ᱪᱟᱞᱟᱣ ᱞᱮᱱᱟ ᱡᱮ, ᱩᱱᱤ ᱟᱢ ᱦᱟᱛᱚᱢ ᱦᱚᱸ, ᱩᱱᱤ ᱫᱚ ᱟᱢ ᱦᱟᱛᱚᱢ ᱚᱠᱚᱭ ᱟᱢ ᱠᱩᱢᱟᱹᱝ ᱴᱷᱮᱱ ᱢᱮᱱᱟᱜ ᱟᱠᱟᱫᱮᱭᱟ᱾ ᱦᱮᱸ᱾ ᱩᱱᱤ ᱦᱚᱸ ᱟᱢ ᱦᱟᱛᱚᱢ ᱜᱮ᱾ ᱦᱮᱸ᱾ ᱟᱨ ᱱᱩᱭ ᱦᱚᱸ ᱟᱢ ᱦᱟᱛᱚᱢ ᱜᱮ᱾ ᱛᱚᱵᱮ ᱚᱠᱚᱭ ᱤᱧ ᱠᱩᱢᱟᱹᱝ ᱫᱚ ᱩᱠᱩᱨᱤᱡ? ᱭᱟ, ᱦᱟᱛᱚᱢ ᱠᱩᱢᱟᱹᱝ ᱠᱚ ᱞᱟᱹᱭ ᱫᱚ, ᱱᱩᱭ ᱡᱩᱫᱤ ᱦᱟᱛᱚᱢ, ᱠᱩᱢᱟᱹᱝ ᱫᱚ ᱩᱠᱩᱨᱤᱡ? ᱭᱟ, ᱟᱸᱡᱚᱢᱤᱧ ᱞᱟᱹᱭ ᱵᱩᱡᱷᱟᱹᱣᱟᱢ ᱠᱟᱱᱟ᱾ ᱦᱮᱸ᱾ ᱚᱱᱮ ᱡᱚ ᱟᱢ ᱵᱟᱵᱟ ᱟᱡ ᱟᱭᱳ, ᱦᱮᱸ᱾ ᱩᱱᱤ ᱜᱚᱲᱚᱢ ᱛᱮᱫ ᱵᱩᱰᱷᱤ, ᱦᱮᱸ᱾ ᱫᱚᱠᱚ ᱤᱫᱤ ᱞᱮᱫᱮᱭᱟ ᱟᱞᱮ ᱚᱲᱟᱜ ᱠᱷᱚᱱ᱾ ᱢᱟᱱᱮ ᱤᱧ ᱜᱚᱲᱚᱢ ᱦᱟᱲᱟᱢᱤᱧ ᱢᱮᱥᱨᱟ ᱛᱮᱫᱤᱧ ᱦᱚᱯᱚᱱ ᱟᱠᱟᱱᱟ ᱩᱱᱤ ᱫᱚ᱾ ᱢᱟᱱᱮ ᱟᱯᱮ ᱚᱲᱟᱜ ᱠᱷᱚᱱ? ᱦᱳᱭ᱾ ᱩᱱᱤ ᱠᱚ ᱤᱫᱤ ᱞᱮᱫᱮᱭᱟ? ᱦᱳᱭ, ᱚᱱᱠᱟᱛᱮ ᱟᱵᱚ ᱫᱚᱵᱚ ᱯᱮᱲᱟᱜᱼᱟ, ᱵᱩᱡᱷᱟᱹᱣ ᱥᱮ? ᱮ ᱵᱟ, ᱩᱱᱤ ᱢᱟ ᱟᱠᱚ ᱟᱠᱚ ᱠᱚ ᱤᱫᱤ ᱞᱮᱫᱮᱭᱟ᱾ ᱟᱠᱚ ᱠᱚ ᱤᱫᱤ ᱞᱮᱫᱮᱭᱟ᱾ ᱟᱨ ᱱᱩᱠᱩ ᱫᱚᱠᱚ ᱤᱫᱤ ᱠᱟᱫᱮᱭᱟ ᱥᱮ? ᱭᱟ ᱵᱟᱝᱟ, ᱱᱩᱠᱩ ᱚᱲᱟᱜ ᱨᱮᱠᱚ ᱤᱫᱤ ᱞᱮᱫᱮ ᱫᱚ᱾ ᱟᱵᱚ ᱫᱚᱵᱚ ᱯᱮᱲᱟᱜ ᱜᱮᱭᱟ, ᱥᱟᱹᱜᱟᱹᱭ ᱫᱚ ᱵᱟᱝ ᱜᱟᱱᱚᱜᱼᱟ᱾ ᱩᱱᱠᱩ ᱢᱟ ᱵᱟᱹᱱᱩᱜ ᱠᱚᱣᱟ, ᱩᱱᱠᱩ ᱢᱟᱠᱚ ᱜᱚᱡ ᱪᱟᱵᱟ ᱟᱠᱟᱱᱟ᱾ ᱭᱟ, ᱜᱚᱡ ᱪᱟᱵᱟ ᱟᱠᱟᱱ ᱨᱮᱦᱚᱸ ᱠᱚ ᱵᱟᱹᱵᱩ, ᱟᱢ ᱫᱚ ᱵᱚᱣᱟᱜ ᱥᱟᱹᱨᱤ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱠᱚ ᱜᱚᱡ ᱪᱟᱵᱟ ᱟᱠᱟᱱ ᱨᱮᱦᱚᱸ ᱟᱵᱚ ᱫᱚ ᱯᱮᱲᱟ ᱛᱚᱯᱚᱞ ᱫᱚ ᱢᱮᱱᱟᱜ ᱜᱮᱫᱚ᱾ ᱠᱩᱢᱟᱹᱝ, ᱠᱩᱢᱟᱹᱝ, ᱚᱲᱟᱜ ᱠᱚᱨᱮ ᱢᱮᱱᱟᱜ ᱯᱮᱭᱟ ᱥᱮ ᱵᱟᱝᱟ? ᱮ, ᱦᱟᱹᱱᱤ ᱯᱤᱸᱰᱤ ᱜᱮ ᱦᱮᱡ ᱮᱱᱟ ᱢᱟ᱾ ᱮ ᱢᱟ, ᱮ ᱦᱟᱯᱮ ᱪᱤᱭᱟᱹᱨ ᱤᱧ ᱟᱹᱜᱩ ᱞᱮᱜᱮ᱾ ᱦᱮᱡ ᱮᱱᱟᱢ ᱪᱮ ᱵᱟᱥ ᱛᱮ? ᱦᱳᱭ, ᱵᱟᱥ ᱛᱮᱜᱮ᱾ ᱚ, ᱢᱟ, ᱢᱟ, ᱫᱩᱲᱩᱵ ᱢᱮ᱾ ᱱᱚᱣᱟ ᱪᱷᱟᱴᱠᱟ ᱥᱮᱫ ᱨᱮ ᱟᱬᱜᱚ ᱦᱚᱴᱚ ᱠᱟᱹᱫᱤᱧᱟᱭ᱾ ᱢᱟ, ᱢᱟ, ᱵᱤᱴᱤ, ᱢᱟ, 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 ᱫᱩᱲᱩᱵ ᱢᱮ, ᱫᱩᱲᱩᱵ ᱢᱮ᱾ ᱱᱟᱯᱟᱭ ᱱᱟ, ᱱᱟᱯᱟᱭ ᱱᱟᱭ, ᱦᱮᱡ ᱮᱱᱟᱭ᱾ ᱪᱤᱞᱤ ᱯᱮ ᱞᱟᱹᱭ ᱠᱮᱫᱮᱭᱟ ᱱᱩᱭ ᱫᱚ? ᱱᱩᱭ ᱫᱚ ᱤᱧ ᱵᱚᱠᱚᱧ ᱠᱩᱲᱤ ᱠᱟᱱᱟ᱾ ᱵᱟᱝᱟ, ᱚᱠᱟ ᱞᱮᱠᱟ ᱦᱚᱦᱚ ᱟᱫᱮᱭᱟ? ᱭᱟ, ᱯᱤᱸᱰᱤᱡ ᱱᱩᱭ ᱫᱚ, ᱚ, ᱯᱤᱸᱰᱤᱡ᱾ ᱵᱩᱡᱷᱟᱹᱣ᱾ ᱜᱚᱲᱚᱢ ᱵᱟᱢ ᱵᱩᱡᱷᱟᱹᱣ ᱠᱟᱱᱟ, ᱱᱩᱭ ᱫᱚ ᱠᱩᱢᱟᱹᱧ ᱠᱩᱲᱤ᱾ ᱚ, ᱵᱩᱡᱷᱟᱹᱣ᱾ ᱱᱟᱯᱟᱭ ᱱᱟ, ᱦᱳᱭ, ᱵᱟᱝ ᱜᱟᱱᱚᱜᱼᱟ᱾ ᱤᱭᱟᱹ ᱢᱟ, ᱵᱟᱝ ᱜᱟᱱ ᱞᱮᱱᱟ, ᱱᱩᱭ ᱪᱩᱢᱠᱤ ᱥᱟᱞᱟᱜ ᱢᱟ, ᱵᱩᱡᱷᱟᱹᱣ᱾ ᱦᱮᱸ᱾ ᱟᱨ ᱱᱩᱭ ᱥᱟᱞᱟᱜ ᱨᱮᱦᱚᱧ ᱜᱟᱱ ᱦᱚᱪᱚᱭᱟ᱾ ᱮ ᱵᱩᱰᱟᱹ᱾ ᱮ, ᱭᱟ, ᱟᱸᱡᱚᱢ ᱢᱮ, ᱦᱟᱯᱮ, ᱦᱟᱯᱮ᱾ ᱟᱢ ᱫᱩᱲᱩᱵ ᱞᱮᱱ ᱢᱮ, ᱦᱟᱯᱮ᱾ ᱮ ᱠᱩᱢᱟᱹᱝ᱾ ᱟᱞᱟᱝᱟᱜ ᱫᱚ ᱜᱟᱱᱚᱜᱼᱟ᱾ ᱦᱮᱸ? ᱟᱞᱟᱝᱟᱜ ᱫᱚ ᱜᱟᱱᱚᱜᱼᱟ᱾ ᱮ, ᱪᱮᱫ ᱜᱟᱱᱚᱜᱼᱟ? ᱪᱮᱫ ᱮᱢ ᱱᱩᱭ ᱫᱚ ᱚᱠᱚᱭ ᱠᱟᱱᱟᱭ ᱟᱨ ᱱᱚᱰᱮ ᱫᱩᱲᱩᱵ ᱟᱠᱟᱱ ᱫᱚ? ᱤᱧ ᱫᱚ, ᱢᱟᱱᱮ, ᱟᱹᱞᱤᱧ ᱞᱤᱧ ᱟᱺᱜᱤᱨᱚᱜ ᱠᱟᱱ ᱛᱟᱦᱮᱸᱫᱼᱟ, ᱵᱩᱡᱷᱟᱹᱣ, ᱯᱤᱸᱰᱤᱡ᱾ ᱟᱪᱪᱷᱟ᱾ ᱟᱢ ᱫᱟᱹᱭ ᱛᱟᱹᱞᱤᱧ᱾ ᱚ ᱦᱚᱸ᱾ ᱱᱩᱭ ᱫᱚ ᱦᱟᱸᱜ ᱪᱩᱢᱠᱤ, ᱱᱚᱣᱟ ᱰᱤᱢᱮᱴ ᱛᱮ ᱱᱚᱣᱟ ᱯᱟᱨᱠᱚᱢ ᱟᱨ ᱱᱚᱣᱟ ᱰᱤᱯᱪᱤ, ᱫᱟᱠᱟ ᱰᱤᱯᱪᱤ ᱠᱚᱞᱤᱧ ᱤᱫᱤᱭᱮᱫ ᱛᱟᱦᱮᱸᱫ᱾ ᱟᱪᱪᱷᱟ, ᱠᱚᱢᱲᱚ ᱠᱚᱵᱤᱱ ᱤᱫᱤ ᱛᱚᱨᱟ ᱦᱳᱭ᱾ ᱠᱟᱜ ᱠᱟᱱ ᱛᱟᱦᱮᱸᱫ᱾ ᱟᱫᱚ ᱟᱞᱮ ᱞᱮ ᱨᱮᱸᱜᱮᱡ ᱧᱚᱜ ᱜᱮᱭᱟ᱾ ᱦᱮᱸ᱾ ᱱᱩᱭ ᱟᱯᱮ, ᱟᱞᱮ ᱦᱟᱸᱜ ᱜᱚᱲᱚᱢ ᱦᱟᱲᱟᱢ ᱱᱩᱭ, ᱤᱧ ᱦᱟᱸᱜ ᱤᱧ ᱜᱚᱲᱚᱢᱟᱭ ᱫᱚ᱾ ᱟᱪᱪᱷᱟ᱾ ᱱᱩᱭ ᱦᱟᱲᱟᱢᱮ ᱞᱟᱹᱭᱮᱫᱼᱟᱭ ᱵᱟᱝ ᱜᱟᱱᱚᱜᱼᱟ, ᱵᱩᱡᱷᱟᱹᱣ᱾ ᱱᱩᱭ ᱫᱩᱧ ᱦᱟᱛᱚᱢᱟᱭᱟ᱾ ᱚᱱᱟ ᱠᱷᱟᱹᱛᱤᱨᱤᱧ ᱞᱟᱹᱭᱮᱫᱼᱟ, ᱴᱷᱤᱠ ᱜᱮᱭᱟ, ᱵᱟᱝ ᱜᱟᱱᱚᱜᱼᱟ᱾ ᱯᱤᱸᱰᱤᱡ ᱛᱮᱞᱤᱧ ᱞᱤᱧ ᱜᱟᱱ ᱦᱚᱪᱚᱭᱟ, ᱵᱟᱥᱮ ᱯᱤᱸᱰᱤᱡ? ᱵᱟᱝᱟ, ᱵᱟᱝᱟ, ᱤᱧ ᱫᱚ ᱵᱟᱹᱧ ᱨᱚᱯᱚᱲ ᱠᱟᱱᱟ, ᱟᱢ ᱥᱟᱞᱟᱜ ᱵᱟᱹᱧ ᱠᱟᱛᱷᱟᱜ ᱠᱟᱱᱟ᱾ ᱦᱟᱯᱮ, ᱦᱟᱯᱮ, ᱮ ᱮ ᱵᱚ, ᱟᱸᱡᱚᱢ ᱢᱮ᱾ ᱟᱪᱪᱷᱟ, ᱯᱤᱸᱰᱤ ᱵᱤᱴᱤ, ᱟᱢ ᱞᱟᱹᱭ ᱢᱮᱥᱮ, ᱡᱩᱫᱤ ᱱᱟᱹᱭ ᱟᱢ ᱫᱟᱹᱭ ᱦᱟᱛᱚᱢᱟᱭ ᱠᱷᱟᱱ ᱫᱚ, ᱟᱢ ᱫᱚ ᱵᱚᱣᱟᱜ ᱫᱚ ᱪᱤᱞᱤ ᱮᱢᱟᱢᱟ ᱥᱮ? ᱤᱧ ᱦᱚᱸ ᱦᱟᱛᱚᱢᱟᱹᱧᱟ᱾ ᱱᱩᱭ ᱦᱚᱸᱧ ᱦᱟᱛᱚᱢᱟᱭᱟ᱾ ᱦᱚᱸ᱾ ᱱᱩᱭ ᱦᱚᱸᱧ ᱦᱟᱛᱚᱢᱟᱭᱟ᱾ ᱦᱳᱭ᱾ ᱡᱷᱚᱛᱚ ᱜᱤᱧ ᱦᱟᱛᱚᱢ ᱟᱠᱚᱣᱟ᱾ ᱡᱷᱚᱛᱚ ᱜᱤᱧ ᱦᱟᱛᱚᱢ ᱟᱠᱚᱣᱟ᱾ ᱱᱚᱣᱟ ᱫᱷᱟᱹᱨᱛᱤ ᱯᱩᱨᱤ ᱨᱮᱱ ᱡᱷᱚᱛᱚ ᱠᱩᱲᱤ ᱜᱤᱧ ᱦᱟᱛᱚᱢ ᱟᱠᱚᱣᱟ᱾ ᱩᱱᱤ ᱫᱚ ᱯᱟᱜᱽᱞᱟ ᱜᱮᱭᱟᱭ᱾ ᱩᱱᱤ ᱚᱝᱜᱚᱱᱵᱟᱲᱤ ᱫᱤᱫᱤ ᱦᱚᱸᱧ ᱦᱟᱛᱚᱢᱟᱭᱟ᱾ ᱩᱱᱤ ᱥᱠᱩᱞ ᱢᱟᱥᱴᱟᱨ, ᱩᱱᱤ ᱦᱚᱯᱚᱱ ᱮᱨᱟ ᱦᱚᱸᱧ ᱦᱟᱛᱚᱢᱟᱭᱟ᱾ ᱥᱚᱨᱯᱚᱧᱪ, ᱩᱱᱤ ᱠᱩᱢᱟᱹᱝ ᱠᱩᱲᱤ ᱦᱚᱸᱧ ᱦᱟᱛᱚᱢᱟᱭᱟ᱾ ᱤᱱᱟᱹ ᱛᱟᱭᱚᱢ ᱣᱟᱨᱰ ᱢᱮᱢᱵᱟᱨ ᱵᱟᱹᱦᱩ ᱛᱟᱭ ᱦᱚᱸᱧ ᱦᱟᱛᱚᱢᱟᱭᱟ᱾ ᱡᱷᱚᱛᱚ ᱦᱚᱲ ᱜᱤᱧ ᱦᱟᱛᱚᱢ ᱟᱠᱚᱣᱟ ᱫᱷᱟᱹᱨᱛᱤ ᱯᱩᱨᱤ ᱨᱮᱱ᱾ ᱤᱧ ᱫᱚ ᱡᱷᱚᱛᱚ ᱜᱮ ᱦᱟᱛᱚᱢ, ᱤᱧ ᱫᱚ ᱱᱚᱝᱠᱟ ᱜᱤᱧ ᱛᱟᱦᱮᱸ ᱠᱚᱜᱼᱟ ᱰᱟᱺᱜᱩᱣᱟᱹ ᱛᱮ᱾ ᱢᱟ ᱟᱯᱮ ᱜᱮ ᱛᱟᱦᱮᱱ ᱯᱮ, ᱡᱷᱚᱛᱚ ᱜᱤᱧ ᱦᱟᱛᱚᱢ ᱟᱠᱚᱣᱟ᱾ ᱭᱟ, ᱟᱸᱡᱚᱢ ᱢᱮ᱾ ᱢᱟ᱾ ᱮ ᱵᱩᱣᱟ, ᱦᱟᱛᱚᱢ᱾ ᱭᱟᱧ ᱨᱟᱭᱵᱟᱨ ᱟᱢᱟ, ᱭᱟ, ᱱᱚᱰᱮ ᱫᱚ ᱦᱟᱛᱚᱢ ᱥᱮᱴᱮᱨ ᱵᱟᱝ ᱜᱟᱱᱚᱜᱼᱟ᱾